ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱟᱨ ᱱᱤᱛ ᱵᱚᱱ ᱧᱮᱞ ᱮᱫᱟ ᱜᱞᱳᱵᱟᱞ ᱱᱤᱭᱩᱡᱽ᱾ ᱤᱱᱰᱤᱭᱟ 21,000 ᱴᱚᱱ ᱨᱮᱱᱟᱜ ᱯᱷᱟᱨᱴᱤᱞᱟᱭᱡᱟᱨ ᱥᱟᱯᱞᱟᱭ ᱮᱢ ᱠᱮᱫᱟᱭ ᱥᱨᱤᱞᱚᱝᱠᱟ ᱨᱮ᱾ ᱵᱟᱲᱟᱭ ᱛᱮᱱᱟᱜ ᱠᱟᱛᱷᱟ ᱠᱟᱱᱟ, ᱥᱨᱤᱞᱚᱝᱠᱟ ᱨᱮ ᱤᱠᱳᱱᱚᱢᱤᱠ ᱠᱨᱟᱭᱥᱤᱥ ᱢᱮᱱᱫᱚ ᱟᱨᱛᱷᱤᱠ ᱟᱱᱟᱴ ᱪᱟᱞᱟᱜ ᱠᱟᱱᱟ ᱱᱤᱛ ᱦᱚᱸ᱾ ᱜᱟᱛᱮ ᱥᱟᱹᱜᱟᱹᱭ ᱟᱨ ᱜᱚᱲᱚ ᱥᱚᱯᱚᱦᱚᱫ ᱮᱢ ᱞᱟᱹᱜᱤᱫ ᱥᱨᱤᱞᱚᱝᱠᱟ ᱵᱟᱹᱲᱤᱡ ᱚᱠᱛᱚ ᱨᱮ ᱤᱱᱰᱤᱭᱟ ᱛᱤᱸᱜᱩ ᱟᱠᱟᱱᱟᱭ᱾ ᱞᱟᱦᱟ ᱛᱮᱦᱚᱸ ᱟᱭᱢᱟ ᱜᱚᱲᱚ ᱥᱚᱯᱚᱦᱚᱫ ᱮᱢ ᱟᱠᱟᱫᱟᱭ ᱤᱱᱰᱤᱭᱟ᱾ ᱥᱨᱤᱞᱚᱝᱠᱟ ᱱᱚᱣᱟ ᱠᱟᱹᱣᱰᱤ ᱟᱱᱟᱴ ᱚᱠᱛᱚ ᱨᱮ ᱟᱨᱦᱚᱸ ᱢᱤᱫ ᱫᱷᱟᱣ ᱛᱤᱸᱜᱩᱭᱮᱱᱟᱭ ᱤᱱᱰᱤᱭᱟ᱾ ᱱᱤᱭᱟᱹ ᱫᱷᱟᱣ 21,000 ᱴᱚᱱ ᱨᱮᱱᱟᱜ ᱯᱷᱟᱨᱴᱤᱞᱟᱭᱡᱟᱨ ᱥᱟᱯᱞᱟᱭ ᱠᱮᱫᱟᱭ ᱥᱨᱤᱞᱚᱝᱠᱟ ᱨᱮ᱾ ᱠᱚᱞᱚᱢᱵᱳ ᱨᱮ ᱤᱱᱰᱤᱭᱟ ᱨᱮᱱᱟᱜ ᱦᱟᱭ ᱠᱚᱢᱤᱥᱚᱱ ᱴᱩᱭᱤᱴ ᱛᱟᱞᱟᱛᱮ ᱱᱚᱣᱟ ᱠᱟᱛᱷᱟᱭ ᱞᱟᱹᱭ ᱟᱠᱟᱫᱟ᱾ ᱱᱤᱭᱟᱹ ᱞᱟᱦᱟ ᱪᱟᱸᱫᱚ 44,000 ᱴᱚᱱ ᱨᱮᱱᱟᱜ ᱥᱟᱯᱞᱟᱭ ᱮᱢ ᱞᱮᱫᱟᱭ ᱤᱱᱰᱤᱭᱟ᱾ ᱡᱷᱚᱛᱚ ᱠᱚᱛᱮ ᱱᱤᱭᱟᱹ ᱥᱮᱨᱢᱟ 4 ᱵᱤᱞᱤᱭᱚᱱ US dollar ᱨᱮᱱᱟᱜ ᱜᱚᱲᱚ ᱥᱚᱯᱚᱦᱚᱫ ᱮᱢ ᱟᱠᱟᱫᱟᱭ᱾ ᱥᱨᱤᱞᱚᱝᱠᱟ ᱨᱮᱱ ᱪᱟᱹᱥᱤ ᱟᱨ ᱯᱷᱩᱰ ᱥᱤᱠᱤᱭᱩᱨᱤᱴᱤ ᱨᱮ ᱜᱚᱲᱚ ᱮᱢ ᱞᱟᱹᱜᱤᱫ ᱛᱮ ᱯᱷᱟᱨᱴᱤᱞᱟᱭᱡᱟᱨ ᱨᱮᱱᱟᱜ ᱥᱟᱯᱞᱟᱭ ᱮᱢ ᱟᱠᱟᱫᱟᱭ ᱤᱱᱰᱤᱭᱟ᱾ ᱰᱤᱯᱞᱳᱢᱮᱴᱤᱠ ᱥᱟᱹᱜᱟᱹᱭ ᱡᱟᱛᱮ ᱵᱷᱟᱜᱮ ᱛᱟᱦᱮᱱ ᱢᱟ, ᱚᱱᱟ ᱞᱟᱹᱜᱤᱫ ᱜᱮ ᱱᱚᱣᱟ ᱠᱟᱰᱮᱨ ᱦᱟᱛᱟᱣ ᱟᱠᱟᱫᱟᱭ ᱤᱱᱰᱤᱭᱟ᱾ एक पड़ोसी मित्र राष्ट्र होने के नाते और श्रीलंका हमारा सबसे निकटतम सामुद्रिक मित्र है, मैरीटाइम फ्रेंड है, पार्टनर है, तो इसलिए जब श्रीलंका के लोगों को मदद की ज़रूरत है तो उन्होंने भारत से मदद मांगी और भारत ने बड़ी तत्परता के साथ ऐसी मदद करी है जो अभी तक भारत ने किसी और देश की कभी नहीं करी। तो ये श्रीलंका के लोगों के संकट की घड़ी में उनके साथ खड़े रहने का भारत का संकल्प जो है, उसका कार्यान्वयन है, उसको मूर्त रूप दिया गया है इस मदद के ज़रिए। आपने पूछा ये मदद कब तक रहेगी, तो देखिए, श्रीलंका के लोगों की जो अभी ज़रूरतें हैं, उसके लिए उन्होंने कई जगह से मदद मांगी है। आईएमएफ के साथ भी उनका विचार विमर्श चल रहा है और वो उस बातचीत में प्रगति हुई है और दूसरे देशों से भी उनको सहायता थोड़ी बहुत आई है और उन्होंने और मदद की उनको आवश्यकता है। भारत का ख्याल ये है कि श्रीलंका की आर्थिक स्थिति में सुधार के लिए और लॉन्ग टर्म में सुधार के लिए यहाँ निवेश लाने की ज़रूरत है और श्रीलंका की इकॉनमी में खुद की जो कैपेसिटी है, उसको मजबूत करने की ज़रूरत है। We are very happy that this is going to give a temporary relief to our people. This is not only for the Tamil community in Sri Lanka, it's being given to all the three communities living in Sri Lanka. We have received around 9,000 metric tons today, and we are expecting around 31,000 metric tons on the due course. This assistance which we have handed over to the government of Sri Lanka symbolizes the deep feeling of friendship which the people of India have towards the people of Sri Lanka. I am happy that we have been able to meet some of the requirements of fuel, food, medicines and essential items, not only through the government route, but also through voluntary contributions which have been mobilized by friendly Indian organizations and people. 2022 ᱨᱮᱱᱟᱜ ᱯᱩᱭᱞᱩ ᱠᱷᱚᱱ ᱜᱮ ᱤᱠᱳᱱᱚᱢᱤᱠ ᱠᱨᱟᱭᱥᱤᱥ ᱧᱮᱞ ᱧᱟᱢ ᱞᱮᱱᱟ ᱥᱨᱤᱞᱚᱝᱠᱟ ᱨᱮ᱾ ᱯᱷᱚᱨᱮᱱ ᱞᱳᱱ ᱦᱚᱸ ᱵᱟᱭ ᱥᱳᱫᱷ ᱫᱟᱲᱮ ᱟᱠᱟᱫᱟ ᱩᱱ ᱚᱠᱛᱚ ᱨᱮᱱ ᱥᱚᱨᱠᱟᱨ᱾ ᱤᱭᱩᱱᱟᱭᱴᱮᱰ ᱱᱮᱥᱚᱱ ᱞᱟᱹᱭ ᱟᱠᱟᱫᱟᱭ, 57 ᱞᱟᱠᱷ ᱥᱨᱤᱞᱚᱝᱠᱟᱱ ᱦᱚᱲᱟᱜ ᱟᱹᱰᱤ ᱩᱥᱟᱹᱨᱟ ᱜᱚᱲᱚ ᱥᱚᱯᱚᱦᱚᱫ ᱞᱟᱜᱟᱜᱼᱟ᱾ ᱡᱚᱢ ᱧᱩ ᱟᱨ ᱥᱩᱱᱩᱢ ᱨᱮᱱᱟᱜ ᱟᱹᱰᱤ ᱜᱟᱱ ᱟᱱᱟᱴ ᱧᱮᱞ ᱧᱟᱢ ᱞᱮᱱᱟ᱾ ᱤᱱᱟᱹ ᱛᱟᱭᱚᱢ ᱜᱮ ᱥᱨᱤᱞᱚᱝᱠᱟ ᱨᱮᱱ ᱦᱚᱲ ᱱᱤᱭᱟᱹ ᱥᱮᱨᱢᱟ ᱨᱮᱱᱟᱜ ᱢᱟᱨᱪ ᱪᱟᱸᱫᱚ ᱠᱷᱚᱱ ᱦᱩᱞᱥᱟᱹᱭ ᱨᱮᱠᱚ ᱟᱬᱜᱚ ᱞᱮᱱᱟ᱾ ᱯᱷᱩᱰ ᱥᱤᱠᱤᱭᱩᱨᱤᱴᱤ ᱟᱨ ᱯᱷᱩᱭᱮᱞ ᱨᱮᱱᱟᱜ ᱟᱱᱟᱴ ᱥᱟᱞᱟᱜ ᱠᱚ ᱞᱟᱹᱲᱦᱟᱹᱭ ᱠᱟᱱᱟ ᱥᱨᱤᱞᱚᱝᱠᱟ ᱨᱮᱱ ᱟᱢ ᱡᱚᱱᱛᱟ᱾ ᱯᱷᱚᱨᱮᱱ ᱮᱠᱥᱪᱮᱧᱡᱽ ᱨᱮᱱᱟᱜ ᱥᱚᱨᱴᱮᱡᱽ ᱦᱚᱸ ᱧᱮᱞ ᱧᱟᱢ ᱟᱠᱟᱱᱟ ᱥᱨᱤᱞᱚᱝᱠᱟ ᱨᱮ᱾ ᱟᱨ ᱚᱱᱟ ᱠᱷᱟᱹᱛᱤᱨ ᱛᱮᱜᱮ ᱟᱭᱢᱟ ᱫᱤᱥᱚᱢᱟᱜ ᱜᱚᱲᱚ ᱠᱷᱚᱡ ᱟᱠᱟᱱᱟᱭ ᱥᱨᱤᱞᱚᱝᱠᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱨᱤᱞᱚᱝᱠᱟ ᱨᱮ ᱟᱹᱰᱤ ᱟᱭᱢᱟ ᱦᱩᱞᱥᱟᱹᱭ ᱧᱮᱞ ᱧᱟᱢ ᱞᱮᱱᱟ ᱟᱨᱛᱷᱤᱠ ᱟᱱᱟᱴ ᱠᱷᱟᱹᱛᱤᱨ᱾ ᱚᱸᱰᱮ ᱨᱮᱱ ᱥᱚᱨᱠᱟᱨ ᱪᱮᱛᱟᱱ ᱦᱚᱸᱠᱚ ᱪᱟᱞᱟᱣ ᱞᱮᱫᱟ ᱦᱟᱢᱞᱟ ᱟᱢ ᱯᱟᱵᱽᱞᱤᱠ᱾ ᱱᱚᱰᱮ ᱤᱱᱰᱤᱭᱟ ᱟᱨ ᱪᱟᱭᱱᱟᱣᱟᱜ ᱪᱮᱫ ᱥᱴᱮᱱᱰ ᱠᱟᱱᱟ, ᱧᱮᱞ ᱞᱮᱜᱮ ᱵᱚᱱ᱾ ᱮᱥᱤᱭᱟ ᱢᱟᱦᱟᱫᱤᱥᱚᱢ ᱨᱮ ᱯᱟᱣᱟᱨᱯᱷᱩᱞ ᱫᱤᱥᱚᱢ ᱵᱮᱱᱟᱣ ᱨᱮᱱᱟᱜ ᱨᱮᱥ ᱨᱮᱠᱤᱱ ᱞᱟᱦᱟ ᱤᱫᱤᱜ ᱠᱟᱱᱟ ᱤᱱᱰᱤᱭᱟ ᱟᱨ ᱪᱟᱭᱱᱟ᱾ ᱟᱨ ᱚᱱᱟ ᱠᱷᱟᱹᱛᱤᱨ ᱛᱮᱜᱮ ᱤᱱᱰᱤᱭᱟ ᱟᱨ ᱪᱟᱭᱱᱟ ᱢᱩᱫᱽᱨᱮ ᱵᱷᱤᱛᱤᱨ ᱵᱷᱤᱛᱤᱨ ᱞᱟᱹᱲᱦᱟᱹᱭ ᱪᱟᱞᱟᱜ ᱠᱟᱱᱟ᱾ ᱤᱱᱰᱤᱭᱟ ᱣᱟᱱ ᱪᱟᱭᱱᱟ ᱯᱚᱞᱤᱥᱤ ᱠᱚ ᱢᱟᱱᱟᱣ ᱟᱹᱜᱩᱭᱮᱫᱟ᱾ ᱮᱱ ᱨᱮᱦᱚᱸ ᱤᱱᱰᱤᱭᱟ ᱪᱟᱭᱱᱟ ᱢᱩᱫᱽᱨᱮ ᱡᱟᱦᱟᱸ ᱮᱜᱽᱨᱤᱢᱮᱱᱴ ᱦᱩᱭ ᱟᱠᱟᱱᱟ, ᱚᱱᱟ ᱵᱟᱝ ᱠᱚ ᱢᱟᱱᱟᱣ ᱵᱟᱛᱟᱣ ᱮᱫᱟ ᱪᱟᱭᱱᱟ᱾ ᱤᱱᱰᱤᱭᱟ ᱨᱮᱱᱟᱜ ᱞᱟᱫᱟᱠᱷ, ᱚᱨᱩᱱᱟᱪᱚᱞ ᱯᱨᱚᱫᱮᱥ ᱨᱮᱱᱟᱜ ᱴᱚᱴᱷᱟ ᱠᱚᱨᱮ ᱦᱚᱸ ᱵᱚᱞᱚᱱ ᱠᱟᱱᱟ ᱠᱚ ᱪᱟᱭᱱᱟ ᱨᱮᱱ ᱯᱷᱟᱹᱫ ᱠᱚ, ᱚᱱᱟ ᱦᱚᱸ ᱟᱹᱱ ᱟᱹᱨᱤ ᱵᱟᱝ ᱢᱟᱱᱟᱣ ᱵᱟᱛᱟᱣ ᱠᱟᱛᱮ ᱜᱮ᱾ ᱤᱱᱰᱤᱭᱟ ᱪᱟᱭᱱᱟ ᱵᱤᱵᱟᱹᱫ ᱵᱟᱹᱲᱛᱤ ᱤᱫᱤᱜ ᱠᱟᱱᱟ᱾ ᱪᱟᱭᱱᱟ ᱯᱩᱭᱞᱩ ᱠᱷᱚᱱ ᱜᱮ ᱤᱱᱰᱤᱭᱟ ᱜᱷᱮᱨᱟᱣ ᱨᱮᱱᱟᱜ ᱠᱩᱨᱩᱢᱩᱴᱩ ᱦᱟᱛᱟᱣ ᱟᱹᱜᱩᱭᱮᱫᱟᱭ᱾ ᱚᱱᱟ ᱠᱷᱟᱹᱛᱤᱨ ᱛᱮᱜᱮ ᱤᱱᱰᱤᱭᱟ ᱨᱮᱱ ᱯᱚᱲᱳᱥᱤ ᱢᱩᱞᱩᱠ ᱵᱟᱝᱞᱟᱫᱮᱥ, ᱵᱷᱩᱴᱟᱱ, ᱢᱟᱭᱟᱱᱢᱟᱨ, ᱱᱮᱯᱟᱞ, ᱯᱟᱠᱤᱥᱛᱟᱱ, ᱥᱨᱤᱞᱚᱝᱠᱟ, ᱢᱟᱞᱫᱤᱵᱷᱥ ᱟᱭᱟᱜ ᱚᱫᱷᱤᱱ ᱨᱮ ᱟᱹᱜᱩ ᱨᱮᱱᱟᱜ ᱠᱩᱨᱩᱢᱩᱴᱩ ᱨᱮ ᱢᱮᱱᱟᱭᱟ ᱪᱟᱭᱱᱟ᱾ ᱢᱮᱱᱠᱷᱟᱱ ᱱᱚᱣᱟ ᱵᱩᱡᱽ ᱠᱟᱛᱮ ᱤᱱᱰᱤᱭᱟ ᱦᱚᱸ ᱟᱹᱰᱤ ᱥᱚᱱᱛᱚᱨ ᱟᱠᱟᱱᱟ᱾ ᱟᱯᱷᱜᱟᱱᱤᱥᱛᱟᱱ ᱞᱮᱠᱟᱱ ᱯᱩᱲᱩᱥᱤ ᱢᱩᱞᱩᱠ ᱦᱚᱸ ᱤᱱᱰᱤᱭᱟ ᱥᱟᱯᱳᱨᱴ ᱨᱮ ᱢᱮᱱᱟᱭᱟ᱾ ᱵᱟᱝᱞᱟᱫᱮᱥ, ᱵᱷᱩᱴᱟᱱ, ᱱᱮᱯᱟᱞ ᱚᱠᱟ ᱥᱮᱫ ᱠᱚ ᱪᱟᱞᱟᱜᱼᱟ, ᱠᱩᱠᱞᱤ ᱛᱟᱦᱮᱱ ᱠᱟᱱ ᱜᱮᱭᱟ᱾ ᱯᱟᱠᱤᱥᱛᱟᱱ ᱢᱟ ᱪᱟᱭᱱᱟ ᱥᱟᱯᱳᱨᱴ ᱨᱮᱜᱮ ᱢᱮᱱᱟᱭᱟ᱾ ᱱᱚᱣᱟ ᱚᱠᱛᱚ ᱨᱮ ᱥᱨᱤᱞᱚᱝᱠᱟ ᱟᱨ ᱢᱟᱞᱫᱤᱵᱷ ᱥᱟᱞᱟᱜ ᱦᱚᱸ ᱵᱷᱟᱜᱮ ᱥᱟᱹᱜᱟᱹᱭ ᱫᱚᱦᱚ ᱮᱠᱟᱞ ᱛᱮᱜᱮ ᱞᱟᱹᱠᱛᱤ ᱠᱟᱱᱟ ᱤᱱᱰᱤᱭᱟ᱾ ᱪᱮᱫᱟᱜ ᱥᱮ ᱱᱩᱝᱠᱤᱱᱟᱜ ᱥᱟᱯᱳᱨᱴ ᱡᱩᱫᱤ ᱤᱱᱰᱤᱭᱟ ᱵᱟᱭ ᱧᱟᱢᱟ, ᱮᱱᱠᱷᱟᱱ ᱪᱟᱭᱱᱟ ᱟᱹᱰᱤ ᱠᱮᱴᱮᱡᱚᱜᱼᱟ᱾ ᱟᱨ ᱚᱱᱟ ᱠᱷᱟᱹᱛᱤᱨ ᱛᱮᱜᱮ ᱥᱨᱤᱞᱚᱝᱠᱟ ᱥᱟᱯᱳᱨᱴ ᱨᱮ ᱢᱮᱱᱟᱭᱟ India. Bureau report, tribe TV. Sri Lanka ᱨᱮ ᱟᱨᱛᱷᱤᱠ ᱟᱱᱟᱴ ᱪᱟᱞᱟᱜ ᱠᱟᱱᱟ, ᱢᱮᱱᱫᱚ ᱤᱠᱳᱱᱚᱢᱤᱠ ᱠᱨᱟᱭᱥᱤᱥ ᱪᱟᱞᱟᱜ ᱠᱟᱱᱟ᱾ ᱚᱸᱰᱮ ᱮᱢᱟᱨᱡᱮᱱᱥᱤ ᱦᱚᱸ ᱦᱩᱭ ᱞᱮᱱᱟ᱾ ᱤᱱᱟᱹ ᱯᱚᱨᱮ ᱚᱸᱰᱮ ᱡᱟᱦᱟᱸ ᱣᱮᱵᱥᱟᱭᱤᱴ ᱢᱮᱱᱟᱜᱼᱟ, ᱡᱟᱦᱟᱸ ᱥᱳᱥᱟᱞ ᱢᱤᱰᱤᱭᱟ ᱢᱮᱱᱟᱜᱼᱟ, ᱯᱷᱮᱥᱵᱩᱠ, ᱦᱳᱣᱟᱴᱥᱮᱯ, ᱥᱟᱱᱟᱢ ᱠᱚᱜᱮ ᱵᱮᱱ ᱞᱮᱱᱟ᱾ ᱚᱸᱰᱮ ᱨᱮᱱ ᱦᱚᱲ ᱦᱩᱞᱥᱟᱹᱭ ᱨᱮᱠᱚ ᱟᱬᱜᱚ ᱞᱮᱱᱟ᱾ ᱮᱢᱚᱱᱠᱤ ᱚᱸᱰᱮ ᱡᱟᱦᱟᱸᱭ ᱯᱨᱮᱥᱤᱰᱮᱱᱴ ᱮ ᱛᱟᱦᱮᱸ ᱠᱟᱱᱟ ᱩᱱ ᱡᱚᱠᱷᱚᱡ, ᱜᱳᱴᱟᱵᱟᱭᱟ ᱨᱟᱡᱟᱯᱟᱠᱥᱟ, ᱩᱱᱤᱭᱟᱜ ᱚᱲᱟᱜ ᱨᱮᱦᱚᱸ ᱦᱟᱢᱞᱟ ᱠᱚ ᱪᱟᱞᱟᱣ ᱞᱮᱫᱟ᱾ ᱱᱤᱱ ᱢᱟᱨᱟᱝ ᱢᱤᱫᱴᱟᱝ ᱦᱩᱞᱥᱟᱹᱭ ᱦᱩᱭ ᱞᱮᱱᱟ, ᱠᱳᱴᱤ ᱠᱳᱴᱤ ᱦᱚᱲ ᱢᱚᱭᱫᱟᱱ ᱨᱮᱠᱚ ᱟᱬᱜᱚ ᱞᱮᱱᱟ, ᱨᱳᱰ ᱨᱮᱠᱚ ᱟᱬᱜᱚ ᱞᱮᱱᱟ, ᱟᱭᱢᱟ ᱦᱩᱞᱥᱟᱹᱭ ᱦᱩᱭ ᱞᱮᱱᱟ᱾ ᱱᱤᱛ ᱚᱸᱰᱮᱱᱟᱜ ᱡᱟᱦᱟᱸ ᱯᱚᱨᱤᱥᱛᱷᱤᱛᱤ ᱢᱮᱱᱟᱜ ᱟᱠᱟᱫᱟ, ᱚᱱᱟ 1 US dollar ᱨᱮᱱᱟᱜ ᱜᱚᱱᱚᱝ ᱛᱟᱦᱮᱸ ᱠᱟᱱᱟ 200 ᱥᱨᱤᱞᱚᱝᱠᱟᱱ ᱨᱩᱯᱤ, ᱱᱤᱛ ᱚᱸᱰᱮᱱᱟᱜ ᱜᱚᱱᱚᱝ ᱦᱩᱭ ᱠᱟᱱᱟ 300 ᱥᱨᱤᱞᱚᱝᱠᱟᱱ ᱨᱩᱯᱤ ᱦᱩᱭ ᱠᱟᱱᱟ, ᱚᱸᱰᱮᱱᱟᱜ ᱡᱟᱦᱟᱸ ᱥᱟᱢᱟᱱ ᱠᱚ ᱛᱟᱦᱮᱸ ᱠᱟᱱᱟ, ᱟᱭᱢᱟ ᱡᱤᱱᱤᱥ ᱥᱨᱤᱞᱚᱝᱠᱟ ᱚᱸᱰᱮ ᱠᱷᱚᱱ ᱤᱢᱯᱳᱨᱴ ᱟᱠᱚ, ᱟᱭᱢᱟ ᱡᱤᱱᱤᱥ ᱠᱚ ᱠᱤᱨᱤᱧ ᱟᱠᱚ ᱮᱴᱟᱜ ᱫᱤᱥᱚᱢ ᱠᱷᱚᱱ᱾ ᱢᱮᱱᱠᱷᱟᱱ ᱤᱱᱰᱤᱭᱟ ᱨᱮᱫᱚ ᱱᱚᱝᱠᱟ ᱫᱚ ᱵᱟᱹᱱᱩᱜᱼᱟ᱾ ᱤᱱᱰᱤᱭᱟ ᱨᱮ ᱟᱭᱢᱟ ᱡᱤᱱᱤᱥ ᱠᱚ ᱦᱟᱛᱟᱣᱟ, ᱵᱷᱮᱜᱟᱨ ᱵᱷᱮᱜᱟᱨ ᱥᱴᱮᱴ ᱢᱮᱱᱟᱜᱼᱟ, ᱢᱮᱱᱠᱷᱟᱱ ᱥᱨᱤᱞᱚᱝᱠᱟ ᱫᱚ ᱦᱩᱰᱤᱧ ᱢᱤᱫᱴᱟᱝ ᱟᱭᱞᱮᱱᱰ ᱢᱮᱱᱟᱜᱼᱟ, ᱥᱟᱱᱟᱢ ᱡᱤᱱᱤᱥ ᱩᱱᱠᱩ ᱵᱟᱭᱨᱮ ᱠᱷᱚᱱ ᱠᱚ ᱤᱢᱯᱳᱨᱴ ᱟᱠᱚ, ᱟᱨ ᱚᱱᱟ ᱠᱷᱟᱹᱛᱤᱨ ᱜᱮ ᱟᱨᱛᱷᱤᱠ ᱥᱚᱝᱠᱚᱴ ᱦᱚᱸ ᱟᱹᱰᱤ ᱡᱟᱹᱥᱛᱤ ᱠᱟᱱ ᱛᱟᱠᱚᱣᱟ᱾ ᱢᱮᱱᱠᱷᱟᱱ ᱱᱚᱣᱟ ᱨᱮᱱᱟᱜ ᱢᱩᱞ ᱠᱟᱨᱚᱱ ᱫᱚ ᱪᱮᱫ ᱢᱮᱱᱟᱜᱼᱟ? ᱪᱮᱫ ᱠᱷᱟᱹᱛᱤᱨ ᱱᱤᱱ ᱢᱟᱨᱟᱝ ᱢᱤᱫᱴᱟᱝ ᱟᱨᱛᱷᱤᱠ ᱥᱚᱝᱠᱚᱴ ᱨᱮᱠᱚ ᱯᱟᱲᱟᱣ ᱟᱠᱟᱱᱟ ᱥᱨᱤᱞᱚᱝᱠᱟ? ᱯᱩᱭᱞᱩ ᱡᱟᱦᱟᱸ ᱢᱤᱫᱴᱟᱝ ᱠᱟᱨᱚᱱ ᱢᱮᱱᱟᱜᱼᱟ, ᱚᱱᱟ ᱫᱚ ᱴᱩᱨᱤᱡᱤᱢ᱾ ᱴᱩᱨᱤᱡᱤᱢ ᱞᱟᱦᱟ ᱛᱮᱵᱚᱱ ᱧᱮᱞ ᱛᱟᱦᱮᱸᱜᱼᱟ, ᱥᱨᱤᱞᱚᱝᱠᱟ ᱨᱮ ᱟᱭᱢᱟ ᱯᱷᱚᱨᱮᱱ ᱴᱨᱟᱵᱷᱮᱞᱟᱨ ᱠᱚ ᱪᱟᱞᱟᱜ ᱛᱟᱦᱮᱸᱫ᱾ 2018 ᱫᱷᱟᱹᱵᱤᱡ ᱟᱭᱢᱟ ᱯᱷᱚᱨᱮᱱ ᱴᱨᱟᱵᱷᱮᱞᱟᱨ ᱠᱚ ᱪᱟᱞᱟᱣ ᱟᱠᱟᱱᱟ᱾ ᱚᱱᱟ ᱞᱟᱹᱜᱤᱫ ᱩᱱᱠᱩᱣᱟᱜ ᱡᱤᱰᱤᱯᱤ ᱨᱮ 12 ᱠᱷᱚᱱ 15 ᱯᱟᱨᱥᱮᱱᱴᱮᱡᱽ ᱠᱚᱱᱴᱨᱤᱵᱤᱭᱩᱥᱚᱱ ᱛᱟᱦᱮᱱ ᱛᱟᱦᱮᱱᱟ᱾ ᱢᱮᱱᱠᱷᱟᱱ ᱢᱤᱫ ᱚᱠᱛᱚ 2019 ᱨᱮ ᱵᱳᱢ ᱵᱞᱟᱥᱴ ᱦᱩᱭ ᱞᱮᱱᱟ ᱢᱤᱫ ᱪᱟᱨᱪ ᱟᱨ ᱢᱤᱫ ᱦᱳᱴᱮᱞ ᱨᱮ, ᱡᱟᱦᱟᱸ ᱨᱮ 290 ᱜᱚᱴᱟᱝ ᱦᱚᱲ ᱠᱚ ᱜᱚᱡ ᱞᱮᱱᱟ ᱠᱚ ᱟᱨ ᱟᱭᱢᱟ ᱟᱭᱢᱟ ᱦᱚᱲ ᱟᱹᱰᱤ ᱥᱤᱨᱤᱭᱟᱥᱞᱤ ᱠᱚ ᱜᱷᱟᱹᱞ ᱞᱮᱱᱟ ᱠᱚ᱾ ᱤᱱᱟᱹ ᱯᱚᱨᱮ ᱠᱷᱚᱱ ᱜᱮ ᱱᱚᱣᱟ ᱯᱷᱚᱨᱮᱱ ᱴᱨᱩᱯ, ᱡᱟᱦᱟᱸ ᱯᱷᱚᱨᱮᱱᱟᱨᱥ ᱠᱚ ᱪᱟᱞᱟᱜ ᱛᱟᱦᱮᱸ ᱟᱠᱚ, ᱚᱸᱰᱮ ᱪᱟᱞᱟᱣ ᱠᱚ ᱵᱚᱱᱫ ᱠᱮᱫᱟ᱾ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱟᱨᱛᱷᱤᱠ ᱟᱱᱟᱴ ᱦᱩᱭᱮᱱ ᱛᱟᱠᱚᱣᱟ ᱥᱨᱤᱞᱚᱝᱠᱟᱣᱟᱜ᱾ ᱟᱨ ᱱᱚᱣᱟ ᱨᱮᱱᱟᱜ ᱵᱞᱮᱢ ᱠᱚ ᱦᱟᱛᱟᱣ ᱞᱮᱫᱟ ᱚᱸᱰᱮ ᱨᱮᱱ ᱤᱥᱞᱟᱢᱤᱠ ᱜᱨᱩᱯ ᱡᱟᱦᱟᱸᱭ ᱢᱮᱱᱟᱜ ᱠᱚᱣᱟ, ᱚᱸᱰᱮ ᱨᱮᱱ ᱩᱱᱠᱩ ᱤᱥᱞᱟᱢᱤᱠ ᱜᱨᱩᱯ, ᱩᱱᱠᱩ ᱠᱚ ᱞᱟᱹᱭ ᱞᱮᱫᱟ ᱡᱮ ᱩᱱᱠᱩ ᱜᱮ ᱠᱚᱨᱟᱣ ᱞᱮᱫᱟ ᱠᱚ᱾ ᱚᱱᱟ ᱯᱚᱨᱮ ᱜᱮ ᱮᱱᱴᱤ ᱢᱩᱥᱞᱤᱢ ᱢᱤᱫᱴᱟᱝ ᱵᱷᱟᱭᱞᱮᱱᱥ ᱚᱸᱰᱮ ᱦᱩᱭ ᱞᱮᱱᱟ᱾ ᱟᱨ ᱚᱱᱟ ᱯᱚᱨᱮ ᱠᱷᱚᱱ ᱜᱮ ᱥᱨᱤᱞᱚᱝᱠᱟ ᱨᱮ ᱢᱤᱫ ᱨᱤᱞᱤᱡᱤᱭᱟᱱ ᱢᱤᱫᱴᱟᱝ ᱡᱟᱦᱟᱸ ᱞᱟᱦᱟᱛᱮ ᱵᱟᱝ ᱧᱮᱞ ᱧᱟᱢ ᱟᱠᱟᱱᱟ, ᱚᱱᱟ ᱨᱤᱞᱤᱡᱤᱭᱟᱱ ᱢᱤᱫᱴᱟᱝ ᱦᱤᱝᱥᱟᱹ ᱚᱸᱰᱮ ᱮᱛᱚᱦᱚᱵ ᱞᱮᱱᱟ᱾ ᱵᱟᱲᱟᱭ ᱛᱮᱱᱟᱜ ᱠᱟᱛᱷᱟ ᱠᱟᱱᱟ, ᱡᱟᱦᱟᱸᱭ ᱨᱤᱞᱤᱡᱤᱭᱟᱱ ᱢᱮᱱᱟᱜ ᱠᱚᱣᱟ, ᱚᱸᱰᱮ ᱵᱩᱫᱽᱫᱷᱤᱡᱤᱢ ᱢᱮᱱᱟᱜ ᱠᱚᱣᱟ 70.2 ᱯᱟᱨᱥᱮᱱᱴᱮᱡᱽ ᱵᱩᱫᱽᱫᱷᱤᱡᱤᱢ, ᱟᱨ ᱦᱤᱱᱫᱩᱭᱤᱡᱤᱢ ᱢᱮᱱᱟᱜ ᱠᱚᱣᱟ, ᱡᱟᱦᱟᱸᱭ ᱦᱤᱱᱫᱩ ᱢᱮᱱᱟᱜ ᱠᱚᱣᱟ, ᱦᱤᱱᱫᱩ ᱜᱟᱛᱟᱠ ᱨᱮᱱ ᱦᱚᱲ 12.6 ᱯᱟᱨᱥᱮᱱᱴᱮᱡᱽ ᱢᱮᱱᱟᱜ ᱠᱚᱣᱟ, ᱤᱥᱞᱟᱢ ᱢᱮᱱᱟᱜ ᱠᱚᱣᱟ 9.7 ᱯᱟᱨᱥᱮᱱᱴᱮᱡᱽ, ᱟᱨ ᱠᱷᱨᱤᱥᱪᱟᱱ ᱢᱮᱱᱟᱜ ᱠᱚᱣᱟ 7.4 ᱯᱟᱨᱥᱮᱱᱴᱮᱡᱽ, ᱟᱨ ᱮᱴᱟᱜ ᱡᱟᱹᱛ ᱢᱮᱱᱟᱜ ᱠᱚᱣᱟ 0.1 ᱯᱟᱨᱥᱮᱱᱴᱮᱡᱽ᱾ ᱢᱮᱱᱫᱚ ᱥᱟᱱᱟᱢ ᱡᱟᱹᱛ ᱢᱮᱱᱟᱜ ᱠᱚᱣᱟ ᱚᱸᱰᱮ, ᱥᱟᱱᱟᱢ ᱡᱟᱹᱛ ᱢᱮᱱᱟᱜ ᱠᱚᱣᱟ, ᱟᱨ ᱚᱱᱟ ᱡᱟᱹᱛ ᱤᱫᱤ ᱠᱟᱛᱮ ᱜᱮ ᱢᱤᱫ ᱱᱚᱝᱠᱟ ᱟᱹᱰᱤ ᱢᱟᱨᱟᱝ ᱢᱤᱫ ᱡᱟᱦᱟᱸ ᱮᱴᱠᱮᱴᱚᱬᱮ ᱥᱤᱨᱡᱟᱹᱣ ᱟᱠᱟᱱᱟ ᱚᱸᱰᱮ᱾ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮᱭᱟ ᱫᱚᱥᱢᱟᱛ ᱥᱚᱨᱮᱱ ᱜᱚᱢᱠᱮ᱾ ᱜᱚᱢᱠᱮ, ᱡᱚᱦᱟᱨ᱾ ᱡᱚᱦᱟᱨ ᱜᱮ᱾ ᱡᱟᱦᱟᱸ ᱞᱮᱠᱟ ᱱᱚᱣᱟ ᱥᱨᱤᱞᱚᱝᱠᱟ ᱨᱮᱱᱟᱜ ᱡᱟᱦᱟᱸ ᱠᱨᱟᱭᱥᱤᱥ ᱢᱤᱫᱴᱟᱝ ᱧᱮᱞᱚᱜ ᱠᱟᱱᱟ, ᱚᱸᱰᱮ ᱨᱤᱞᱤᱡᱤᱭᱟᱱ ᱢᱤᱫᱴᱟᱝ ᱟᱹᱰᱤ ᱢᱟᱨᱟᱝ ᱢᱤᱫᱴᱟᱝ ᱦᱮᱡ ᱠᱟᱱᱟ ᱱᱚᱰᱮ, ᱢᱟᱱᱮ ᱨᱤᱞᱤᱡᱤᱭᱟᱱ ᱠᱷᱟᱹᱛᱤᱨ ᱦᱚᱸ ᱢᱤᱫᱴᱟᱝ ᱱᱤᱱ ᱢᱟᱨᱟᱝ ᱢᱤᱫᱴᱟᱝ ᱞᱚᱥ ᱦᱩᱭᱮᱱ ᱛᱟᱠᱚᱣᱟ, ᱡᱟᱦᱟᱸ ᱨᱮ ᱯᱷᱚᱨᱮᱱᱟᱨᱥ ᱠᱚᱠᱚ ᱦᱤᱡᱩᱜ ᱛᱟᱦᱮᱸ ᱟᱠᱚ, ᱚᱸᱰᱮᱱᱟᱜ ᱡᱤᱰᱤᱯᱤ ᱨᱮᱱᱟᱜ ᱢᱤᱫᱴᱟᱝ ᱠᱚᱱᱴᱨᱤᱵᱤᱭᱩᱥᱚᱱ ᱠᱚ ᱮᱢ ᱛᱟᱦᱮᱸ ᱟᱠᱚ, ᱢᱮᱱᱠᱷᱟᱱ ᱱᱚᱣᱟ ᱢᱩᱥᱞᱤᱢ ᱜᱟᱛᱟᱠ ᱨᱮᱱ ᱠᱤᱪᱷᱩ ᱦᱚᱲ ᱚᱸᱰᱮ ᱪᱟᱨᱪ ᱟᱨ ᱠᱤᱪᱷᱩ ᱦᱳᱴᱮᱞ ᱨᱮ ᱵᱳᱢ ᱵᱞᱟᱥᱴ ᱞᱮᱫᱟ ᱠᱚ, ᱚᱱᱟ ᱠᱷᱟᱹᱛᱤᱨ ᱟᱭᱢᱟ ᱦᱚᱲ ᱠᱚ ᱜᱚᱡ ᱞᱮᱱᱟ᱾ ᱱᱚᱝᱠᱟ ᱢᱤᱫᱴᱟᱝ ᱥᱤᱨᱡᱟᱹᱣ ᱟᱠᱟᱱᱟ᱾ ᱟᱨ ᱱᱤᱭᱟᱹ ᱯᱚᱨᱮ ᱚᱸᱰᱮ ᱢᱤᱫᱴᱟᱝ ᱢᱩᱥᱞᱤᱢ ᱵᱤᱨᱩᱫᱽ ᱨᱮ ᱢᱤᱫᱴᱟᱝ ᱦᱩᱞᱥᱟᱹᱭ ᱠᱚ ᱩᱰᱩᱠ ᱞᱮᱫᱟ ᱟᱨ ᱢᱩᱥᱞᱤᱢ ᱪᱮᱛᱟᱱ ᱦᱚᱸᱠᱚ ᱟᱭᱢᱟ ᱦᱟᱢᱞᱟ ᱠᱚ ᱪᱟᱞᱟᱣ ᱠᱟᱫᱟ᱾ ᱮᱱᱠᱷᱟᱱ ᱜᱚᱢᱠᱮ, ᱦᱚᱸᱜᱼᱚᱭ ᱡᱮ ᱢᱤᱫᱴᱟᱝ ᱫᱷᱚᱨᱢᱚ ᱤᱫᱤ ᱠᱟᱛᱮ ᱜᱚᱴᱟ ᱫᱷᱟᱹᱨᱛᱤ ᱨᱮ ᱢᱤᱫᱴᱟᱝ ᱦᱤᱝᱥᱟᱹ ᱪᱟᱞᱟᱜ ᱠᱟᱱᱟ, ᱦᱚᱲ ᱠᱚ ᱫᱟᱞ ᱜᱚᱡᱮᱫ ᱠᱚᱣᱟ ᱠᱚ, ᱟᱭᱢᱟ ᱡᱟᱭᱜᱟ ᱨᱮ ᱱᱚᱝᱠᱟ ᱧᱮᱞ ᱧᱟᱢᱚᱜ ᱠᱟᱱᱟ᱾ ᱮᱱᱠᱷᱟᱱ ᱱᱚᱣᱟ ᱫᱷᱚᱨᱢᱚ ᱨᱮᱱᱟᱜ ᱠᱟᱛᱷᱟ ᱡᱩᱫᱤᱧ ᱞᱟᱹᱭᱟ, ᱮᱱᱠᱷᱟᱱ ᱱᱚᱣᱟ ᱫᱷᱚᱨᱢᱚ ᱤᱫᱤ ᱠᱟᱛᱮ ᱢᱟᱹᱱᱢᱤ ᱠᱚ ᱪᱤᱠᱟᱹᱛᱮ ᱵᱷᱟᱜᱮ ᱠᱚ ᱛᱟᱦᱮᱱᱟ, ᱪᱤᱠᱟᱹᱛᱮ ᱱᱚᱣᱟ ᱫᱷᱚᱨᱢᱚ ᱤᱫᱤ ᱠᱟᱛᱮ ᱡᱟᱦᱟᱸ ᱦᱤᱝᱥᱟᱹ ᱦᱩᱭᱩᱜ ᱠᱟᱱᱟ, ᱪᱤᱠᱟᱹᱛᱮ ᱴᱮᱠᱟᱣ ᱫᱟᱨᱟᱢ ᱜᱟᱱᱚᱜᱼᱟ ᱜᱚᱢᱠᱮ? ᱯᱟᱹᱦᱤᱞ ᱠᱟᱛᱷᱟ ᱱᱚᱣᱟ ᱠᱟᱱᱟ ᱡᱮ ᱱᱚᱣᱟ ᱱᱮ ᱱᱤᱛᱚᱜ ᱡᱟᱦᱟᱸ ᱡᱮ ᱟᱭᱢᱟ ᱫᱤᱥᱚᱢ ᱠᱚᱨᱮ ᱧᱮᱞᱚᱜ ᱠᱟᱱᱟ, ᱢᱟᱱᱮ ᱥᱟᱢᱯᱨᱚᱫᱟᱭᱤᱠ ᱡᱟᱦᱟᱸ ᱡᱮ ᱫᱟᱝᱜᱟ ᱧᱮᱞᱚᱜ ᱠᱟᱱᱟ, ᱟᱹᱰᱤ ᱡᱟᱹᱥᱛᱤ ᱧᱮᱞᱚᱜ ᱠᱟᱱᱟ᱾ ᱟᱨ ᱚᱱᱟᱜᱮ ᱟᱹᱰᱤ ᱦᱚᱲ ᱫᱚ ᱢᱟᱱᱮ ᱢᱮᱱ ᱜᱟᱱᱚᱜᱼᱟ, ᱠᱤᱪᱷᱩ ᱠᱤᱪᱷᱩ ᱦᱚᱲ ᱡᱟᱦᱟᱸ ᱡᱮ ᱢᱤᱫᱴᱤᱡ ᱥᱚᱢᱩᱫᱟᱭ ᱵᱤᱥᱮᱥ ᱠᱚ ᱴᱟᱨᱜᱮᱴ ᱮᱫ ᱠᱚᱣᱟ, ᱟᱨ ᱚᱱᱟ ᱵᱟᱫ ᱟᱠᱚ ᱵᱤᱪ ᱨᱮ ᱚᱱᱠᱟᱱ ᱢᱟᱱᱮ ᱵᱟᱹᱲᱤᱡ ᱦᱟᱞᱚᱛ ᱠᱚ ᱥᱤᱨᱡᱟᱹᱣᱮᱫᱼᱟ, ᱡᱟᱦᱟᱸᱛᱮ ᱚᱸᱰᱮᱱᱟᱜ ᱡᱟᱦᱟᱸ ᱡᱮ ᱟᱨᱛᱷ ᱵᱮᱵᱚᱥᱛᱷᱟ, ᱪᱮᱠᱟᱛᱮ ᱡᱟᱦᱟᱸ ᱫᱤᱥᱚᱢ ᱨᱮᱜᱮ ᱦᱩᱭᱩᱜ, ᱡᱟᱦᱟᱸ ᱨᱮ ᱡᱩᱫᱤ ᱡᱟᱹᱥᱛᱤ ᱱᱮᱭᱟᱣ ᱠᱷᱟᱹᱯᱟᱹᱨᱤᱭᱟᱹᱣ ᱦᱩᱭᱩᱜᱼᱟ, ᱮᱱᱠᱷᱟᱱ ᱚᱴᱳᱢᱮᱴᱤᱠᱞᱤ ᱚᱸᱰᱮᱱᱟᱜ ᱡᱟᱦᱟᱸ ᱡᱮ ᱤᱱᱯᱷᱨᱟᱥᱴᱨᱟᱠᱪᱟᱨ ᱢᱮᱱᱟᱜᱼᱟ, ᱚᱱᱟ ᱮᱯᱷᱮᱠᱴᱮᱰᱚᱜᱼᱟ᱾ ᱦᱮᱸ᱾ ᱪᱮᱫ ᱞᱮᱠᱟᱨᱮ ᱩᱱᱟᱹᱜ ᱢᱟᱨᱟᱝ ᱡᱟᱦᱟᱸ ᱡᱮ ᱫᱤᱥᱚᱢ ᱨᱮ ᱵᱮᱵᱚᱥᱛᱷᱟ ᱪᱟᱞᱟᱜᱼᱟ, ᱮᱱᱠᱷᱟᱱ ᱚᱱᱟ ᱫᱚ ᱨᱮᱵᱷᱮᱱᱤᱭᱩ ᱛᱮ ᱪᱟᱞᱟᱜᱼᱟ᱾ ᱟᱨ ᱨᱮᱵᱷᱮᱱᱤᱭᱩ ᱫᱚ ᱚᱠᱟ ᱠᱷᱚᱱ ᱡᱮᱱᱟᱨᱮᱴᱚᱜᱼᱟ? ᱚᱱᱮ ᱡᱮ ᱟᱢ ᱟᱫᱢᱤ ᱢᱮᱱᱟᱜ ᱠᱚᱣᱟ, ᱴᱩᱨᱤᱡᱚᱢ ᱢᱮᱱᱟᱜᱼᱟ, ᱟᱨᱚ ᱵᱚᱱ ᱵᱤᱵᱷᱟᱜᱽ ᱢᱮᱱᱟᱜᱼᱟ, ᱯᱚᱛᱷ ᱱᱤᱨᱢᱟᱬ ᱢᱮᱱᱟᱜᱼᱟ᱾ ᱛᱚ ᱱᱚᱝᱠᱟᱱᱟᱜ ᱡᱟᱦᱟᱸ ᱡᱮ ᱚᱱᱟ ᱨᱮᱵᱷᱮᱱᱤᱭᱩ ᱯᱚᱭᱮᱱᱴ ᱚᱯᱷ ᱵᱷᱤᱭᱩ ᱛᱮ ᱡᱟᱦᱟᱸ ᱡᱮ ᱵᱤᱵᱷᱟᱜᱽ ᱛᱮᱭᱟᱨ ᱟᱠᱟᱱᱟ, ᱡᱩᱫᱤ ᱩᱱᱤ ᱟᱡᱟᱜ ᱪᱷᱮᱛᱨᱮ ᱵᱟᱭ ᱯᱷᱟᱝᱥᱚᱱᱟ, ᱵᱟᱭ ᱯᱷᱟᱝᱥᱚᱱ ᱠᱷᱟᱱ ᱨᱮᱵᱷᱮᱱᱤᱭᱩ ᱵᱟᱝ ᱦᱤᱡᱩᱜᱼᱟ, ᱟᱨ ᱨᱮᱵᱷᱮᱱᱤᱭᱩ ᱵᱟᱝ ᱦᱤᱡᱩᱜ ᱠᱷᱟᱱ ᱪᱤᱠᱟᱹᱜᱼᱟ? ᱚᱸᱰᱮ ᱡᱟᱦᱟᱸ ᱵᱮᱵᱚᱥᱛᱷᱟ ᱡᱟᱦᱟᱸ ᱪᱟᱞᱟᱣ ᱨᱮᱱᱟᱜ ᱢᱮᱱᱟᱜᱼᱟ, ᱡᱟᱦᱟᱸ ᱞᱮᱠᱟ ᱚᱱᱟ ᱨᱮᱱᱟᱜ ᱛᱟᱭᱱᱚᱢ ᱛᱮ ᱦᱟᱹᱯᱟᱹᱴᱤᱧ ᱡᱟᱦᱟᱸ ᱞᱮᱠᱟ ᱦᱩᱭᱩᱜ ᱫᱚᱨᱠᱟᱨ ᱠᱟᱱᱟ, ᱡᱮ ᱡᱚᱛᱚ ᱥᱮᱠᱴᱚᱨ ᱨᱮ ᱡᱟᱦᱟᱸ ᱡᱮ ᱨᱮᱵᱷᱮᱱᱤᱭᱩ ᱦᱤᱡᱩᱜ ᱠᱟᱱ, ᱦᱤᱡᱩᱜ ᱵᱟᱫ ᱚᱱᱟ ᱦᱟᱨ ᱥᱮᱠᱴᱚᱨ ᱨᱮ ᱰᱤᱵᱷᱟᱭᱤᱰᱚᱜᱼᱟ, ᱡᱮ ᱱᱚᱣᱟ ᱫᱚ ᱡᱟᱦᱟᱸ ᱡᱮ ᱵᱮᱵᱚᱥᱛᱷᱟ ᱨᱮ ᱠᱟᱹᱢᱤ ᱠᱟᱱᱟ ᱠᱚ ᱩᱱᱠᱩ ᱞᱟᱹᱜᱤᱫ ᱠᱟᱱᱟ, ᱚᱱᱟ ᱵᱟᱫ ᱱᱤᱱᱟᱹᱜ ᱫᱚ ᱯᱟᱵᱽᱞᱤᱠ ᱴᱷᱮᱱ ᱠᱷᱚᱨᱪᱟᱜᱼᱟ, ᱱᱚᱣᱟ ᱟᱨᱦᱚᱸ ᱱᱟᱭᱟ ᱵᱤᱠᱟᱥ ᱨᱮ ᱠᱷᱚᱨᱪᱟᱜᱼᱟ᱾ ᱛᱚᱵᱮ ᱱᱚᱜᱼᱚ ᱱᱚᱝᱠᱟᱱᱟᱜ ᱡᱩᱫᱤ ᱨᱮᱵᱷᱮᱱᱤᱭᱩ ᱵᱟᱝ ᱦᱤᱡᱩᱜᱼᱟ, ᱮᱱᱠᱷᱟᱱ ᱚᱱᱟ ᱠᱟᱹᱢᱤ ᱵᱟᱝ ᱦᱩᱭᱩᱜᱼᱟ᱾ ᱟᱨ ᱠᱟᱹᱢᱤ ᱵᱟᱝ ᱦᱩᱭᱩᱜ ᱠᱷᱟᱱ ᱚᱱᱮ ᱡᱮ ᱱᱮ ᱱᱤᱛᱚᱜ ᱡᱟᱦᱟᱸ ᱞᱮᱠᱟ ᱥᱨᱤᱞᱚᱝᱠᱟ ᱨᱮ ᱦᱟᱞᱚᱛ ᱥᱤᱨᱡᱟᱹᱣ ᱟᱠᱟᱱᱟ, ᱢᱟᱱᱮ ᱚᱸᱰᱮ ᱫᱚ ᱚᱱᱟ ᱨᱮᱵᱷᱮᱱᱤᱭᱩ ᱢᱟᱱᱮ ᱡᱮᱱᱟᱨᱮᱴ ᱫᱚ ᱵᱟᱝ ᱡᱮᱱᱟᱨᱮᱴ ᱞᱮᱱᱟ ᱟᱨ ᱠᱷᱚᱨᱪᱟ ᱵᱟᱹᱲᱛᱤ ᱟᱠᱟᱱᱟ᱾ ᱮᱱᱠᱷᱟᱱ ᱪᱤᱠᱟᱹᱜ ᱠᱟᱱᱟ, ᱚᱱᱮ ᱡᱮ ᱥᱟᱢᱟᱱᱟᱢ ᱠᱚᱨᱮᱱᱟᱜ ᱡᱟᱦᱟᱸ ᱡᱮ ᱫᱟᱢ ᱢᱮᱱᱟᱜᱼᱟ, ᱱᱤᱛᱚᱜ ᱢᱮᱱ ᱜᱟᱱᱚᱜᱼᱟ ᱚᱱᱮ ᱟᱥᱢᱟᱱ ᱥᱮᱴᱮᱨᱚᱜ ᱠᱟᱱᱟ᱾ ᱦᱚᱲ ᱱᱤᱛᱚᱜ ᱚᱸᱰᱮ ᱡᱟᱦᱟᱸᱭ ᱦᱚᱲ ᱢᱮᱱᱟᱜ ᱠᱚᱣᱟ, ᱟᱹᱰᱤ ᱮᱴᱠᱮᱴᱚᱬᱮ ᱨᱮ ᱢᱮᱱᱟᱜ ᱠᱚᱣᱟ, ᱟᱹᱰᱤ ᱪᱮᱫ ᱮ ᱪᱤᱠᱟᱹᱭᱟ, ᱪᱮᱫ ᱫᱚ ᱵᱟᱝᱟ, ᱪᱮᱫ ᱮ ᱡᱚᱢᱟ, ᱪᱮᱫ ᱫᱚ ᱵᱟᱝᱟ᱾ ᱟᱨ ᱱᱚᱝᱠᱟᱱᱟᱜ ᱦᱟᱞᱚᱛ ᱨᱮ ᱚᱱᱮ ᱢᱟᱱᱮ ᱯᱨᱚᱫᱷᱟᱱ ᱢᱚᱱᱛᱨᱤ, ᱨᱟᱥᱴᱨᱚᱯᱚᱛᱤ ᱴᱷᱮᱱ ᱠᱷᱚᱱ ᱡᱮ ᱩᱱᱟᱹᱜ ᱡᱟᱹᱥᱛᱤ ᱠᱷᱟᱹᱯᱟᱹᱨᱤᱭᱟᱹᱣ ᱢᱟᱱᱮ ᱥᱤᱨᱡᱟᱹᱣ ᱮᱱᱟ᱾ ᱟᱨ ᱚᱸᱰᱮ ᱢᱟᱱᱮ ᱯᱨᱚᱫᱷᱟᱱ ᱢᱚᱱᱛᱨᱤ ᱟᱵᱟᱥ, ᱨᱟᱥᱴᱨᱚᱯᱚᱛᱤ ᱟᱵᱟᱥ ᱞᱮᱠᱟᱱ ᱡᱟᱭᱜᱟ ᱨᱮ ᱟᱢ ᱯᱟᱵᱽᱞᱤᱠ ᱢᱟᱱᱮ ᱩᱱᱟᱹᱜ ᱨᱟᱸᱜᱟᱣᱱᱟ ᱠᱚ ᱥᱚᱫᱚᱨ ᱠᱮᱜᱼᱟ ᱡᱮ ᱚᱱᱟ ᱦᱚᱸ ᱠᱟᱵᱽᱡᱟ ᱨᱮᱱᱟᱜ ᱠᱚ ᱨᱤᱠᱟᱹ ᱠᱮᱜᱼᱟ᱾ ᱟᱨ ᱚᱱᱟ ᱵᱟᱫ ᱚᱱᱮ ᱡᱮ ᱱᱤᱛᱚᱜ ᱦᱚᱸ ᱢᱮᱱ ᱜᱟᱱᱚᱜᱼᱟ ᱟᱹᱰᱤ ᱡᱟᱹᱥᱛᱤ ᱢᱟᱱᱮ ᱥᱛᱷᱤᱛᱤ ᱢᱟᱱᱮ ᱢᱮᱱ ᱡᱟᱦᱟᱸ ᱥᱴᱨᱤᱢ ᱨᱮ ᱚᱱᱟ ᱫᱚ ᱟᱹᱣᱨᱤ ᱦᱤᱡᱩᱜᱼᱟ᱾ ᱡᱟᱵ ᱛᱟᱠ ᱢᱟᱱᱮ ᱱᱤᱛᱚᱜ ᱦᱚᱸ ᱢᱮᱱ ᱜᱟᱱᱚᱜᱼᱟ ᱡᱮ ᱡᱟᱵ ᱛᱟᱠ ᱢᱮᱱ ᱥᱴᱨᱤᱢ ᱨᱮ ᱚᱱᱟ ᱨᱮᱵᱷᱮᱱᱤᱭᱩ ᱵᱟᱝ ᱦᱤᱡᱩᱜᱼᱟ, ᱨᱮᱵᱷᱮᱱᱤᱭᱩ ᱠᱟᱞᱮᱠᱥᱚᱱ ᱵᱟᱝ ᱵᱟᱲᱦᱟᱜᱼᱟ, ᱮᱱ ᱦᱟᱹᱵᱤᱡ ᱫᱚ ᱫᱤᱥᱚᱢ ᱨᱮᱱᱟᱜ ᱦᱟᱞᱚᱛ ᱢᱟᱱᱮ ᱥᱟᱢᱟᱱᱱᱚ ᱵᱟᱝ ᱦᱩᱭᱩᱜᱼᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱟᱨᱦᱚᱸ ᱧᱮᱞ ᱧᱟᱢ ᱠᱟᱱᱟ ᱜᱚᱢᱠᱮ, ᱱᱚᱣᱟ 2019 ᱨᱮ ᱜᱳᱛᱟᱵᱟᱭᱟ ᱨᱟᱡᱟᱯᱟᱠᱥᱮ ᱯᱨᱮᱥᱤᱰᱮᱱᱴ ᱞᱮᱠᱟᱛᱮ ᱦᱮᱡ ᱠᱟᱱᱟᱭ᱾ ᱦᱮᱡ ᱛᱟᱭᱚᱢ ᱜᱮ ᱩᱱᱤ ᱥᱟᱢᱟᱱ ᱨᱮᱱᱟᱜ ᱡᱟᱦᱟᱸ ᱜᱚᱱᱚᱝ ᱛᱟᱦᱮᱸ ᱠᱟᱱᱟ ᱥᱨᱤᱞᱚᱝᱠᱟ ᱨᱮ, ᱛᱤᱱᱟᱹᱜ ᱜᱟᱱ ᱥᱟᱢᱟᱱ ᱛᱟᱦᱮᱸ ᱠᱟᱱᱟ, ᱡᱷᱚᱛᱚ ᱥᱟᱢᱟᱱ ᱪᱮᱛᱟᱱ ᱨᱮ ᱡᱟᱦᱟᱸ ᱴᱮᱠᱥ ᱛᱟᱦᱮᱸ ᱠᱟᱱᱟ, ᱚᱱᱟ ᱴᱮᱠᱥ ᱮ ᱠᱚᱢ ᱞᱮᱫᱟᱭ᱾ ᱤᱱᱟᱹ ᱯᱚᱨᱮ ᱜᱮ ᱢᱤᱫᱴᱟᱝ ᱠᱳᱵᱷᱤᱰ-19 ᱦᱮᱡ ᱮᱱᱟ᱾ ᱠᱳᱵᱷᱤᱰ-19 ᱯᱚᱨᱮ ᱢᱟ ᱦᱚᱲ ᱠᱟᱹᱢᱤ ᱵᱟᱝ ᱠᱚ ᱪᱟᱞᱟᱣ ᱫᱟᱲᱮᱭᱟᱜᱼᱟ, ᱮᱱᱠᱷᱟᱱ ᱱᱚᱰᱮ ᱦᱚᱸ ᱢᱤᱫᱴᱟᱝ ᱞᱚᱥ ᱦᱩᱭᱮᱱ ᱛᱟᱠᱚᱣᱟ᱾ ᱱᱤᱭᱟᱹ ᱯᱚᱨᱮ ᱟᱨᱚ ᱚᱸᱰᱮ ᱜᱳᱛᱟᱵᱟᱭᱟ ᱨᱟᱡᱟᱯᱟᱠᱥᱟ ᱦᱮᱡ ᱠᱟᱛᱮ ᱟᱹᱰᱤ ᱠᱤᱪᱷᱩ ᱪᱮᱧᱡᱽ ᱞᱮᱫᱟᱭ, ᱮᱜᱽᱨᱤᱠᱟᱞᱪᱟᱨ ᱦᱚᱸ ᱪᱮᱧᱡᱽ ᱞᱮᱫᱟᱭ, ᱞᱮᱫᱟᱭ ᱥᱟᱱᱟᱢ ᱡᱤᱱᱤᱥ ᱚᱨᱜᱟᱱᱤᱠ ᱮᱜᱽᱨᱤᱠᱟᱞᱪᱟᱨ ᱞᱮᱠᱟᱛᱮ ᱦᱩᱭᱩᱜᱼᱟ᱾ ᱚᱸᱰᱮ ᱩᱱᱤ ᱯᱷᱟᱨᱴᱤᱞᱟᱭᱡᱟᱨ ᱡᱟᱦᱟᱸ ᱛᱟᱦᱮᱸ ᱠᱟᱱᱟ, ᱥᱤᱱᱛᱷᱮᱴᱤᱠ ᱯᱷᱟᱨᱴᱤᱞᱟᱭᱡᱟᱨ, ᱚᱱᱟ ᱥᱟᱶᱛᱮ ᱯᱮᱥᱴᱤᱥᱟᱭᱤᱰ, ᱚᱱᱟ ᱠᱚᱭ ᱵᱮᱱ ᱠᱮᱫᱟ᱾ ᱚᱱᱟ ᱠᱷᱟᱹᱛᱤᱨ ᱢᱤᱫᱴᱟᱝ ᱥᱚᱨᱴ ᱴᱟᱨᱢ ᱯᱨᱚᱥᱮᱥ ᱛᱮ ᱩᱱᱤ ᱚᱨᱜᱟᱱᱤᱠ ᱯᱷᱟᱨᱢᱤᱝ ᱮᱛᱚᱦᱚᱵ ᱞᱮᱫᱟᱭ᱾ ᱚᱱᱟ ᱚᱨᱜᱟᱱᱤᱠ ᱯᱷᱟᱨᱢᱤᱝ ᱠᱷᱟᱹᱛᱤᱨ ᱦᱚᱸ ᱚᱸᱰᱮ ᱡᱟᱦᱟᱸ ᱯᱨᱚᱰᱟᱠᱥᱚᱱ ᱛᱟᱦᱮᱸ ᱠᱟᱱᱟ, ᱯᱨᱚᱰᱟᱠᱥᱚᱱ ᱟᱹᱰᱤ ᱞᱚᱥ ᱮᱱᱟ᱾ ᱥᱚᱨᱴ ᱴᱟᱨᱢ ᱠᱷᱟᱹᱛᱤᱨ ᱚᱱᱟ ᱯᱨᱚᱰᱟᱠᱥᱚᱱ ᱞᱚᱥ ᱠᱟᱱ ᱠᱷᱟᱹᱛᱤᱨ ᱩᱱᱠᱩ ᱢᱟ ᱪᱟᱣᱞᱮ ᱵᱟᱝ ᱠᱤᱨᱤᱧ ᱦᱩᱭᱩᱜ ᱛᱟᱦᱮᱸ ᱛᱟᱠᱚᱣᱟ, ᱢᱮᱱᱠᱷᱟᱱ ᱚᱱᱟ ᱪᱟᱣᱞᱮ ᱦᱚᱸ ᱩᱱᱠᱩ ᱠᱤᱨᱤᱧ ᱦᱩᱭ ᱞᱮᱱ ᱛᱟᱠᱚᱣᱟ᱾ ᱱᱚᱣᱟ ᱤᱫᱤ ᱠᱟᱛᱮ ᱦᱚᱸ ᱜᱟᱞᱚᱪ ᱜᱟᱞᱢᱟᱨᱟᱣ ᱦᱩᱭᱩᱜᱼᱟ, ᱤᱧ ᱥᱟᱞᱟᱜ ᱢᱮᱱᱟᱜ ᱠᱟᱫᱮ ᱜᱮᱭᱟ ᱫᱚᱥᱢᱟᱛ ᱥᱚᱨᱮᱱ ᱜᱚᱢᱠᱮ᱾ ᱠᱟᱹᱴᱤᱡ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱤᱧ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱡᱟᱦᱟᱸ ᱞᱮᱠᱟ ᱱᱚᱣᱟ ᱨᱤᱡᱤᱱ ᱡᱟᱦᱟᱸ ᱢᱮᱱᱟᱜ ᱠᱟᱫᱟ, ᱱᱚᱣᱟ ᱟᱨᱛᱷᱤᱠ ᱥᱚᱝᱠᱚᱴ ᱪᱮᱫᱟᱜ ᱥᱨᱤᱞᱚᱝᱠᱟ ᱨᱮ ᱦᱩᱭᱩᱜ ᱠᱟᱱᱟ, ᱢᱤᱫᱴᱟᱝ ᱢᱟ ᱛᱟᱦᱮᱸ ᱠᱟᱱᱟ ᱴᱩᱨᱤᱡᱤᱢ, ᱟᱨᱦᱚᱸ ᱡᱟᱦᱟᱸ ᱩᱱᱤ ᱜᱳᱛᱟᱵᱟᱭᱟ ᱨᱟᱡᱟᱯᱟᱠᱥᱟ ᱦᱮᱡ ᱠᱟᱛᱮ ᱥᱟᱱᱟᱢ ᱡᱤᱱᱤᱥ ᱨᱮᱱᱟᱜ ᱴᱮᱠᱥ ᱠᱚᱢ ᱞᱮᱫᱟᱭ, ᱚᱱᱟ ᱢᱤᱫᱴᱟᱝ ᱨᱤᱡᱤᱱ ᱠᱟᱱᱟ᱾ ᱟᱨ ᱢᱤᱫᱴᱟᱝ ᱨᱤᱡᱤᱱ ᱡᱟᱦᱟᱸ ᱛᱟᱦᱮᱸ ᱠᱟᱱᱟ, ᱚᱱᱟ ᱫᱚ ᱚᱨᱜᱟᱱᱤᱠ ᱮᱜᱽᱨᱤᱠᱟᱞᱪᱟᱨ, ᱦᱚᱴᱟᱛ ᱠᱟᱛᱮ ᱚᱨᱜᱟᱱᱤᱠ ᱮᱜᱽᱨᱤᱠᱟᱞᱪᱟᱨ ᱠᱚᱨᱟᱣ ᱨᱮᱱᱟᱜ ᱠᱩᱨᱩᱢᱩᱴᱩ ᱦᱟᱛᱟᱣ ᱞᱮᱫᱟᱭ᱾ ᱟᱨ ᱯᱨᱚᱫᱷᱟᱱ ᱡᱟᱦᱟᱸᱴᱟᱜ ᱠᱟᱨᱚᱱ ᱢᱮᱱᱟᱜ ᱠᱟᱫᱟ, ᱚᱱᱟ ᱫᱚ ᱵᱤᱫᱮᱥ ᱴᱷᱮᱱ ᱠᱷᱚᱱ ᱟᱭᱢᱟ ᱴᱟᱠᱟ ᱫᱷᱟᱨ ᱠᱚ ᱦᱟᱛᱟᱣ ᱞᱮᱫᱟ, ᱚᱱᱟ ᱴᱟᱠᱟ ᱵᱟᱠᱚ ᱯᱷᱮᱨᱚᱛ ᱫᱟᱲᱮ ᱠᱟᱣᱫᱟ ᱥᱨᱤᱞᱚᱝᱠᱟᱱ ᱥᱚᱨᱠᱟᱨ᱾ ᱟᱨ ᱚᱱᱟ ᱠᱷᱟᱹᱛᱤᱨ ᱜᱮ ᱡᱟᱦᱟᱸᱭ ᱱᱩᱭ ᱜᱳᱴᱟᱵᱟᱭᱟ ᱨᱟᱡᱟᱯᱟᱠᱥᱟ ᱛᱟᱦᱮᱸ ᱠᱟᱱᱟᱭ, ᱩᱱᱤᱭᱟᱜ ᱚᱲᱟᱜ ᱪᱮᱛᱟᱱ ᱦᱟᱢᱞᱟ ᱠᱚᱦᱚᱸ ᱠᱚ ᱪᱟᱞᱟᱣ ᱠᱟᱫᱟ᱾ ᱱᱤᱛ ᱚᱸᱰᱮ ᱨᱮᱱ ᱯᱨᱮᱥᱤᱰᱮᱱᱴ ᱱᱟᱣᱟ ᱛᱮᱠᱚ ᱵᱮᱱᱟᱣ ᱠᱟᱫᱮᱭᱟ, ᱨᱟᱱᱤᱞ ᱣᱤᱠᱨᱮᱢᱟᱥᱤᱝᱜᱮ, ᱩᱱᱤ ᱠᱚ ᱵᱮᱱᱟᱣ ᱠᱟᱫᱮᱭᱟ᱾ ᱟᱨ ᱟᱡ ᱨᱮᱱ ᱵᱚᱭᱦᱟ ᱡᱟᱦᱟᱸᱭ ᱛᱟᱦᱮᱸ ᱠᱟᱱᱟᱭ ᱯᱨᱟᱭᱤᱢ ᱢᱤᱱᱤᱥᱴᱟᱨ ᱢᱟᱦᱤᱱᱫᱟ ᱨᱟᱡᱟᱯᱟᱠᱥᱟ, ᱩᱱᱤ ᱦᱚᱸᱠᱚ ᱵᱟᱹᱛᱤᱞ ᱠᱟᱫᱮᱭᱟ᱾ ᱩᱱᱤ ᱵᱟᱹᱛᱤᱞ ᱠᱟᱛᱮ ᱱᱟᱣᱟᱛᱮ ᱫᱤᱱᱮᱥ ᱜᱩᱱᱟᱣᱟᱨᱫᱮᱱᱮ ᱦᱮᱡ ᱠᱟᱱᱟᱭ ᱱᱚᱣᱟ ᱥᱚᱨᱠᱟᱨ ᱨᱮ᱾ ᱟᱨ ᱱᱩᱠᱩ ᱫᱚ ᱱᱤᱛ ᱠᱩᱨᱩᱢᱩᱴᱩ ᱠᱚ ᱦᱟᱛᱟᱣ ᱮᱫᱟ ᱪᱤᱠᱟᱹᱛᱮ ᱱᱚᱰᱮᱱᱟᱜ ᱟᱨᱛᱷᱤᱠ ᱥᱚᱝᱠᱚᱴ ᱠᱟᱴᱟᱣ ᱜᱟᱱᱚᱜᱼᱟ᱾ ᱮᱱᱠᱷᱟᱱ ᱜᱚᱢᱠᱮ, ᱟᱢ ᱴᱷᱮᱱ ᱱᱚᱣᱟ ᱠᱩᱠᱞᱤᱧ ᱫᱚᱦᱚᱭᱟ, ᱱᱚᱜᱼᱚᱭ ᱱᱚᱣᱟ ᱱᱤᱱᱟᱹᱜ ᱟᱨᱛᱷᱤᱠ ᱥᱚᱝᱠᱚᱴ ᱪᱟᱞᱟᱜ ᱠᱟᱱᱟ, ᱱᱤᱱ ᱢᱟᱨᱟᱝ ᱟᱨᱛᱷᱤᱠ ᱥᱚᱝᱠᱚᱴ ᱞᱮᱠᱟᱛᱮ ᱠᱚ ᱪᱟᱞᱟᱜ ᱠᱟᱱᱟ ᱥᱨᱤᱞᱚᱝᱠᱟ ᱨᱮᱱ ᱦᱚᱲ ᱠᱚ, ᱦᱚᱸᱜᱼᱚᱭ ᱱᱚᱣᱟ ᱟᱨᱛᱷᱤᱠ ᱥᱚᱝᱠᱚᱴ ᱪᱤᱠᱟᱹᱛᱮ ᱴᱮᱠᱟᱣ ᱫᱟᱨᱟᱢ ᱜᱟᱱᱚᱜᱼᱟ ᱜᱚᱢᱠᱮ? ᱯᱟᱹᱦᱤᱞ ᱠᱟᱛᱷᱟ ᱱᱚᱣᱟ ᱠᱟᱱᱟ, ᱚᱸᱰᱮ ᱡᱮ ᱨᱟᱥᱴᱨᱚᱯᱚᱛᱤ ᱜᱳᱴᱟᱵᱟᱭᱟ ᱡᱟᱦᱟᱸᱭ ᱛᱟᱦᱮᱸ ᱠᱟᱱᱟᱭ, ᱩᱱᱤᱭᱟᱜ ᱯᱞᱟᱱᱤᱝ ᱡᱟᱦᱟᱸ ᱛᱟᱦᱮᱸ ᱠᱟᱱᱟ, ᱦᱩᱭ ᱫᱟᱲᱮᱭᱟᱜᱼᱟ ᱟᱡ ᱦᱤᱥᱟᱹᱵ ᱛᱮ ᱟᱹᱰᱤ ᱱᱟᱯᱟᱭᱮ ᱛᱮᱭᱟᱨ ᱞᱮᱫ ᱛᱟᱦᱮᱸ ᱠᱟᱱᱟ᱾ ᱡᱩᱫᱤ ᱚᱱᱟ ᱤᱢᱯᱞᱤᱢᱮᱱᱴ ᱠᱚᱜᱼᱟ, ᱪᱤᱠᱟᱹᱛᱮ ᱩᱱᱤ ᱦᱚᱸ ᱡᱚᱱᱛᱟ ᱠᱚ ᱞᱟᱹᱜᱤᱫ ᱜᱮ ᱩᱭᱦᱟᱹᱨᱮᱜᱼᱟ ᱡᱮ ᱚᱸᱰᱮ ᱡᱟᱦᱟᱸ ᱛᱤᱱᱟᱹᱜ ᱜᱮ ᱥᱤᱴᱤ, ᱢᱟᱱᱮ ᱦᱚᱲ ᱠᱚ ᱢᱮᱱᱟᱜ ᱠᱚᱣᱟ, ᱪᱮᱫ ᱞᱮᱠᱟᱛᱮ ᱡᱟᱹᱥᱛᱤ ᱠᱷᱚᱱ ᱡᱟᱹᱥᱛᱤ ᱨᱤᱭᱟᱭᱛᱤ ᱧᱟᱢ ᱫᱟᱲᱮᱭᱟᱠᱚᱣᱟ᱾ ᱢᱮᱱᱠᱷᱟᱱ ᱚᱱᱟ ᱡᱟᱦᱟᱸ ᱡᱮ ᱚᱱᱟ ᱢᱟᱥᱴᱟᱨ ᱯᱞᱟᱱ ᱫᱚᱨᱠᱟᱨ ᱛᱟᱦᱮᱸ ᱠᱟᱱᱟ, ᱢᱟᱱᱮ ᱡᱟᱦᱟᱸ ᱦᱤᱥᱟᱹᱵ ᱛᱮ ᱚᱱᱟ ᱞᱮᱠᱟ ᱯᱟᱞᱮᱫ ᱵᱟᱝ ᱦᱩᱭ ᱞᱮᱱᱟ, ᱡᱟᱦᱟᱸ ᱤᱫᱤ ᱠᱟᱛᱮ ᱩᱱᱤ ᱯᱷᱮᱞ ᱮᱱᱟᱭ᱾ ᱪᱮᱫ ᱞᱮᱠᱟᱨᱮ ᱫᱤᱥᱚᱢ ᱪᱟᱞᱟᱜᱼᱟ ᱢᱤᱫᱴᱤᱡ ᱯᱞᱟᱱᱤᱝ ᱣᱮ ᱛᱮ, ᱪᱮᱫ ᱞᱮᱠᱟᱨᱮ ᱨᱮᱵᱷᱮᱱᱤᱭᱩ ᱪᱮᱫ ᱞᱮᱠᱟᱨᱮ ᱦᱤᱡᱩᱜᱼᱟ, ᱨᱮᱵᱷᱮᱱᱤᱭᱩ ᱢᱮᱱᱫᱚ ᱱᱚᱣᱟ ᱡᱮ ᱡᱟᱦᱟᱸ ᱛᱤᱱᱟᱹᱜ ᱜᱮ ᱦᱚᱲ ᱡᱟᱦᱟᱱᱟᱜ ᱡᱤᱱᱤᱥ ᱠᱚ ᱠᱚᱱᱡᱩᱢᱮᱜᱼᱟ, ᱦᱮᱸ᱾ ᱢᱟᱱᱮ ᱚᱱᱮ ᱡᱮ ᱦᱟᱨ ᱡᱤᱱᱤᱥ ᱨᱮ ᱴᱮᱠᱥ ᱢᱮᱱᱟᱜᱼᱟ, ᱦᱟᱨ ᱡᱤᱱᱤᱥ ᱨᱮ ᱴᱮᱠᱥ ᱢᱮᱱᱟᱜᱼᱟ, ᱟᱨ ᱚᱱᱟ ᱦᱚᱸ ᱢᱟᱱᱮ ᱡᱚᱱᱥᱚᱝᱠᱷᱭᱟ ᱟᱵᱟᱫᱤ ᱧᱮᱞ ᱠᱟᱛᱮ ᱚᱱᱟ ᱦᱤᱥᱟᱹᱵ ᱛᱮ ᱢᱤᱫᱴᱤᱡ ᱱᱤᱨᱫᱷᱟᱨᱤᱛᱚᱜᱼᱟ ᱡᱮ ᱢᱤᱢᱤᱫᱴᱤᱡ ᱦᱚᱲ ᱴᱷᱮᱱ ᱠᱷᱚᱱ ᱡᱩᱫᱤ ᱱᱤᱱᱟᱹᱜ ᱱᱤᱱᱟᱹᱜ ᱠᱟᱛᱮᱧ ᱧᱟᱢᱟ, ᱮᱱᱠᱷᱟᱱ ᱤᱧᱟᱹᱜ ᱴᱳᱴᱟᱞ ᱠᱟᱞᱮᱠᱥᱚᱱ ᱱᱤᱱᱟᱹᱜ ᱦᱤᱡᱩᱜᱼᱟ᱾ ᱢᱟᱱᱮ ᱦᱟᱨ ᱥᱮᱠᱴᱚᱨ ᱨᱮ ᱚᱱᱠᱟ ᱵᱷᱟᱜᱽ ᱦᱩᱭ ᱟᱠᱟᱱᱟ᱾ ᱟᱨ ᱡᱩᱫᱤ ᱚᱱᱟ ᱡᱤᱱᱤᱥ ᱜᱮ ᱡᱩᱫᱤ ᱞᱮᱵᱮᱞ ᱡᱩᱫᱤ ᱠᱤᱪᱷᱩᱢ ᱠᱚᱢᱟ, ᱴᱮᱠᱥ ᱠᱤᱪᱷᱩᱢ ᱠᱚᱢᱟ, ᱮᱱᱠᱷᱟᱱ ᱪᱤᱠᱟᱹᱜᱼᱟ, ᱟᱹᱰᱤ ᱡᱟᱹᱥᱛᱤ ᱩᱛᱟᱨ ᱪᱟᱲᱦᱟᱣ ᱦᱤᱡᱩᱜᱼᱟ᱾ ᱱᱚᱰᱮ ᱵᱮᱵᱚᱥᱛᱷᱟ ᱪᱟᱞᱟᱣ ᱨᱮ ᱡᱟᱦᱟᱸ ᱡᱮ ᱩᱱᱟᱹᱜ ᱡᱟᱹᱥᱛᱤ ᱠᱷᱚᱨᱪᱟ ᱡᱟᱦᱟᱸ ᱢᱮᱱᱟᱜᱼᱟ, ᱚᱱᱟ ᱢᱮᱱᱴᱮᱱᱮᱱᱥ ᱵᱟᱝ ᱦᱩᱭᱩᱜᱼᱟ᱾ ᱚᱱᱟ ᱥᱟᱶ ᱥᱟᱶᱛᱮ ᱚᱱᱮ ᱡᱮ ᱡᱟᱦᱟᱸ ᱢᱮᱱᱚᱜ ᱠᱟᱱᱟ ᱡᱮ ᱫᱤᱥᱚᱢ ᱨᱮᱱᱟᱜ ᱚᱱᱟ ᱦᱟᱞᱚᱛ ᱢᱟᱱᱮ ᱥᱩᱫᱷᱟᱹᱨ ᱞᱟᱹᱜᱤᱫ ᱛᱮ ᱮᱴᱟᱜ ᱫᱤᱥᱚᱢ ᱠᱚᱴᱷᱮᱱ ᱡᱟᱦᱟᱸ ᱡᱮ ᱜᱚᱲᱚ ᱠᱚ ᱠᱷᱚᱡᱚᱜ ᱠᱟᱱ ᱛᱟᱦᱮᱸᱫ, ᱴᱟᱠᱟ ᱜᱚᱲᱚ ᱠᱚ, ᱛᱚ ᱚᱱᱟ ᱡᱤᱱᱤᱥ ᱠᱚ ᱢᱟᱱᱮ ᱵᱷᱟᱹᱜᱤ ᱛᱟᱞᱢᱮᱞ ᱵᱟᱝ ᱵᱮᱱᱟᱣ ᱞᱮᱱ ᱤᱫᱤ ᱠᱟᱛᱮ ᱱᱚᱣᱟ ᱥᱛᱷᱤᱛᱤ ᱦᱮᱡ ᱞᱮᱱ ᱛᱟᱦᱮᱸ ᱠᱟᱱᱟ᱾ ᱪᱤᱠᱟᱹᱛᱮ ᱟᱢ ᱴᱷᱮᱱ ᱡᱩᱫᱤ ᱨᱮᱵᱷᱮᱱᱤᱭᱩ ᱜᱮ ᱵᱟᱝ ᱦᱤᱡᱩᱜᱼᱟ, ᱨᱮᱵᱷᱮᱱᱤᱭᱩ ᱮᱱᱠᱷᱟᱱ ᱦᱚᱲ ᱪᱮᱫ ᱞᱮᱠᱟᱨᱮᱢ ᱣᱟᱯᱟᱥᱟᱭᱟ? ᱛᱚ ᱚᱱᱟ ᱣᱟᱯᱟᱥ ᱦᱚᱸ ᱵᱟᱝ ᱦᱩᱭ ᱞᱮᱱᱟ ᱟᱨ ᱚᱱᱟ ᱵᱟᱫ ᱴᱮᱠᱥ ᱦᱚᱸ ᱱᱟᱛᱮ ᱠᱚᱢ ᱮᱱᱟ᱾ ᱚᱱᱟᱛᱮ ᱪᱮᱫ ᱪᱤᱠᱟᱹᱭᱮᱱᱟ, ᱥᱛᱷᱤᱛᱤ ᱟᱹᱰᱤ ᱡᱟᱹᱥᱛᱤ ᱧᱩᱨ ᱮᱱᱟ ᱞᱟᱛᱟᱨ, ᱟᱨ ᱛᱟᱭᱱᱚᱢ ᱛᱮ ᱚᱱᱮ ᱯᱟᱵᱽᱞᱤᱠᱟᱜ ᱡᱟᱦᱟᱸ ᱡᱮ ᱢᱩᱵᱷᱢᱮᱱᱴ ᱦᱩᱭᱱᱟ, ᱚᱱᱟ ᱨᱮ ᱟᱹᱰᱤ ᱦᱚᱲ ᱠᱚ ᱜᱚᱡ ᱮᱱᱟ᱾ ᱛᱚ ᱱᱚᱜᱼᱚ ᱱᱚᱝᱠᱟᱱᱟᱜ ᱥᱛᱷᱤᱛᱤ ᱚᱸᱰᱮ ᱩᱛᱯᱚᱱ ᱮᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱡᱟᱦᱟᱸ ᱞᱮᱠᱟ ᱟᱨᱚ ᱱᱚᱣᱟ ᱤᱱᱰᱤᱭᱟ ᱟᱨ ᱪᱟᱭᱱᱟᱣᱟᱜ ᱠᱟᱛᱷᱟ ᱡᱩᱫᱤᱧ ᱞᱟᱹᱭᱟ, ᱪᱟᱭᱱᱟ ᱢᱟ ᱟᱭᱢᱟ ᱫᱷᱟᱨ ᱠᱚ ᱮᱢ ᱠᱟᱜ ᱠᱚᱣᱟ ᱥᱨᱤᱞᱚᱝᱠᱟ, ᱩᱱᱠᱩᱣᱟᱜ ᱯᱳᱨᱴ ᱵᱮᱱᱟᱣ ᱞᱟᱹᱜᱤᱫ ᱟᱭᱢᱟ ᱫᱷᱟᱨ ᱠᱚ ᱮᱢ ᱞᱮᱫᱟ᱾ ᱟᱨ ᱱᱚᱛᱮ ᱤᱱᱰᱤᱭᱟ ᱦᱚᱸ ᱜᱚᱲᱚ ᱥᱚᱯᱚᱦᱚᱫ ᱫᱚᱠᱚ ᱮᱢᱟ ᱠᱚ ᱠᱟᱱᱟ ᱥᱨᱤᱞᱚᱝᱠᱟ᱾ ᱢᱮᱱᱠᱷᱟᱱ ᱱᱚᱰᱮ ᱤᱱᱰᱤᱭᱟ ᱟᱨ ᱪᱟᱭᱱᱟᱣᱟᱜ ᱥᱴᱮᱱᱰ ᱨᱮᱱᱟᱜ ᱠᱟᱛᱷᱟ ᱡᱩᱫᱤᱧ ᱞᱟᱹᱭᱟ ᱜᱚᱢᱠᱮ, ᱱᱚᱣᱟ ᱱᱚᱛᱮ ᱤᱱᱰᱤᱭᱟ ᱟᱨ ᱪᱟᱭᱱᱟ ᱱᱩᱠᱤᱱ ᱵᱟᱨᱭᱟ ᱮᱥᱤᱭᱟ ᱢᱚᱦᱟᱫᱤᱥᱚᱢ ᱢᱩᱫᱽᱨᱮ ᱵᱟᱨᱭᱟ ᱯᱟᱣᱟᱨᱯᱷᱩᱞ ᱫᱤᱥᱚᱢ ᱠᱤᱱ ᱵᱮᱱᱟᱜ ᱠᱟᱱᱟ ᱟᱨ ᱱᱩᱠᱤᱱ ᱵᱟᱨᱭᱟ ᱫᱤᱥᱚᱢ ᱠᱤᱱᱛᱩ ᱠᱚᱢᱯᱤᱴᱤᱥᱚᱱ ᱨᱮ ᱢᱮᱱᱟᱜ ᱠᱤᱱᱟ᱾ ᱟᱨ ᱱᱩᱠᱤᱱ ᱞᱟᱹᱜᱤᱫ ᱥᱨᱤᱞᱚᱝᱠᱟ ᱫᱤᱥᱚᱢ ᱟᱹᱰᱤ ᱤᱢᱯᱚᱨᱴᱮᱱᱴ ᱜᱮᱭᱟ, ᱪᱮᱫᱟᱜ ᱥᱮ ᱵᱟᱝ ᱤᱱᱰᱤᱭᱟ ᱜᱷᱮᱨᱟ ᱨᱮᱱᱟᱜ ᱠᱩᱨᱩᱢᱩᱴᱩ ᱨᱮ ᱪᱟᱭᱱᱟ ᱟᱹᱰᱤ ᱫᱤᱱ ᱠᱷᱚᱱ ᱜᱮ ᱢᱮᱱᱟᱭᱟ᱾ ᱱᱚᱛᱮ ᱯᱟᱠᱤᱥᱛᱟᱱ ᱢᱟ ᱩᱱᱤ ᱨᱮᱱ ᱯᱷᱨᱮᱱᱰᱥᱤᱯ ᱨᱤᱞᱮᱥᱚᱱ ᱱᱩᱠᱤᱱ ᱢᱮᱱᱟᱜ ᱛᱟᱹᱠᱤᱱᱟ, ᱵᱷᱟᱜᱮ ᱜᱟᱛᱮ ᱥᱟᱹᱜᱟᱹᱭ᱾ ᱱᱚᱛᱮ ᱱᱮᱯᱟᱞ ᱦᱚᱸ ᱜᱟᱛᱮ ᱥᱟᱹᱜᱟᱹᱭ ᱵᱮᱱᱟᱣ ᱨᱮᱱᱟᱜ ᱪᱮᱥᱴᱟᱭᱮᱫᱟᱭ᱾ ᱟᱨ ᱚᱱᱟ ᱠᱷᱟᱹᱛᱤᱨ ᱱᱚᱛᱮ ᱥᱨᱤᱞᱚᱝᱠᱟ ᱥᱮᱫ ᱦᱚᱸ ᱱᱩᱭ ᱜᱟᱛᱮ ᱥᱟᱹᱜᱟᱹᱭ ᱨᱮᱱᱟᱜ ᱪᱮᱥᱴᱟᱭᱮᱫᱟᱭ ᱪᱟᱭᱱᱟ, ᱡᱟᱛᱮ ᱜᱚᱴᱟ ᱥᱮᱫ ᱠᱷᱚᱱ ᱜᱷᱮᱨᱟᱣ ᱫᱟᱲᱮᱣᱟᱭᱟᱭ ᱤᱱᱰᱤᱭᱟ᱾ ᱱᱚᱣᱟ ᱤᱫᱤ ᱠᱟᱛᱮ ᱤᱱᱰᱤᱭᱟᱣᱟᱜ ᱪᱮᱫ ᱥᱴᱮᱱᱰ ᱛᱟᱦᱮᱸ ᱫᱚᱨᱠᱟᱨ ᱢᱮᱱᱟᱜᱼᱟ ᱜᱚᱢᱠᱮ? ᱟᱨ ᱱᱩᱠᱩ ᱪᱟᱭᱱᱟ ᱡᱟᱦᱟᱸ ᱠᱚ ᱠᱚᱨᱟᱣ ᱫᱟᱠᱚ, ᱪᱟᱭᱱᱟ ᱥᱩᱫᱷᱩ ᱚᱱᱟ ᱫᱚ ᱵᱟᱝ, ᱚᱱᱛᱮ ᱵᱷᱩᱴᱟᱱ ᱢᱮᱱᱟᱜ ᱠᱚᱣᱟ, ᱵᱟᱝᱞᱟᱫᱮᱥ ᱢᱮᱱᱟᱜ ᱠᱚᱣᱟ, ᱟᱨᱚ ᱚᱱᱛᱮ ᱟᱯᱷᱜᱟᱱᱤᱥᱛᱟᱱ ᱢᱮᱱᱟᱜ ᱠᱚᱣᱟ, ᱱᱩᱠᱩ ᱛᱤᱱᱟᱹᱜ ᱱᱮᱵᱟᱨᱤᱝ ᱠᱟᱱᱴᱨᱤ ᱢᱮᱱᱟᱜ ᱠᱚᱣᱟ ᱤᱱᱰᱤᱭᱟ ᱨᱮᱱ, ᱩᱱᱠᱩ ᱥᱟᱱᱟᱢ ᱜᱮ ᱵᱷᱟᱜᱮ ᱥᱟᱹᱜᱟᱹᱭ ᱫᱚᱦᱚ ᱨᱮᱱᱟᱜ ᱪᱮᱥᱴᱟᱭᱮᱫᱟᱭ ᱪᱟᱭᱱᱟ, ᱡᱟᱛᱮ ᱤᱱᱰᱤᱭᱟᱭ ᱟᱴᱚᱠ ᱫᱟᱲᱮᱭᱟᱜᱼᱟ᱾ ᱮᱱᱠᱷᱟᱱ ᱤᱱᱰᱤᱭᱟᱣᱟᱜ ᱪᱮᱫ ᱥᱴᱮᱱᱰ ᱛᱟᱦᱮᱸ ᱫᱚᱨᱠᱟᱨ ᱢᱮᱱᱟᱜᱼᱟ ᱜᱚᱢᱠᱮ ᱱᱚᱰᱮ? ᱢᱮᱱ ᱜᱟᱱᱚᱜᱼᱟ, ᱤᱱᱰᱤᱭᱟ ᱱᱤᱛᱚᱜ ᱢᱟᱱᱮ ᱵᱤᱠᱥᱤᱛᱚᱜ ᱦᱚᱨ ᱨᱮ ᱢᱮᱱᱟᱭᱟ᱾ ᱢᱟᱱᱮ ᱰᱮᱵᱷᱞᱚᱯ, ᱢᱟᱲᱟᱝ ᱫᱚ ᱢᱮᱱᱚᱜ ᱠᱟᱱ ᱛᱟᱦᱮᱸ ᱠᱟᱱᱟ ᱡᱮ ᱤᱱᱰᱤᱭᱟ ᱰᱮᱵᱷᱞᱚᱯᱤᱝ ᱠᱟᱱᱴᱨᱤ ᱠᱟᱱᱟ, ᱢᱮᱱᱠᱷᱟᱱ ᱱᱤᱛᱚᱜ ᱵᱤᱠᱥᱤᱛ ᱠᱟᱜᱟᱨ ᱨᱮ ᱢᱮᱱᱟᱭᱟ᱾ ᱟᱹᱰᱤ ᱡᱟᱹᱥᱛᱤ ᱢᱟᱱᱮ ᱱᱤᱛᱚᱜ ᱢᱟᱱᱮ ᱵᱤᱠᱟᱥᱮᱜᱼᱟᱭ᱾ ᱟᱨ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱱᱚᱣᱟ ᱦᱚᱸ ᱥᱛᱷᱤᱛᱤ ᱦᱤᱡᱩᱜᱼᱟ ᱡᱮ ᱱᱩᱭ ᱦᱚᱸ ᱵᱟᱹᱠᱤ ᱡᱟᱦᱟᱸ ᱡᱮ ᱟᱢᱮᱨᱤᱠᱟ ᱞᱮᱠᱟᱱ ᱫᱤᱥᱚᱢ ᱠᱚ ᱡᱟᱦᱟᱸ ᱢᱮᱱᱟᱜ ᱠᱚᱣᱟ, ᱚᱱᱟ ᱞᱮᱠᱟ ᱰᱮᱵᱷᱞᱚᱯᱰ ᱠᱟᱱᱴᱨᱤ ᱛᱮᱭᱟᱨ ᱫᱟᱲᱮᱭᱟᱜᱼᱟ᱾ ᱢᱮᱱᱠᱷᱟᱱ ᱚᱱᱮ ᱥᱩᱨ ᱨᱮ ᱚᱱᱮ ᱡᱮ ᱪᱟᱭᱱᱟ ᱦᱩᱭᱮᱱ, ᱡᱮ ᱯᱟᱠᱤᱥᱛᱟᱱ ᱦᱩᱭᱮᱱ, ᱪᱮᱫ ᱞᱮᱠᱟᱨᱮ ᱢᱟᱱᱮ ᱵᱟᱹᱠᱤ ᱡᱟᱦᱟᱸ ᱫᱤᱥᱚᱢ ᱠᱚ ᱥᱟᱞᱟᱜ ᱡᱟᱦᱟᱸ ᱡᱮ ᱥᱟᱹᱜᱟᱹᱭ ᱢᱮᱱᱟᱜ, ᱪᱮᱫ ᱞᱮᱠᱟᱨᱮ ᱵᱟᱹᱲᱤᱡᱚᱜ, ᱪᱮᱫ ᱞᱮᱠᱟᱨᱮ ᱟᱨᱛᱷᱤᱠ ᱥᱛᱷᱤᱛᱤ ᱱᱚᱥᱴᱟ, ᱢᱟᱱᱮ ᱚᱱᱟ ᱟᱨᱛᱷᱤᱠ ᱥᱛᱷᱤᱛᱤ ᱱᱚᱥᱴ ᱪᱚᱠᱠᱚᱨ ᱨᱮ ᱵᱟᱨ ᱵᱟᱨ ᱢᱟᱱᱮ ᱯᱨᱚᱭᱟᱥ ᱨᱮᱦᱚᱸ ᱠᱚ ᱪᱷᱩᱴᱟᱹᱣ ᱟᱠᱟᱱᱟ᱾ ᱟᱫᱚ ᱚᱱᱟ ᱤᱫᱤ ᱠᱟᱛᱮ ᱡᱟᱦᱟᱸ ᱡᱮ ᱯᱚᱲᱚᱥᱤ ᱡᱟᱦᱟᱸ ᱠᱟᱱᱴᱨᱤ ᱢᱮᱱᱟᱭᱟ, ᱩᱱᱤ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱡᱮ ᱚᱱᱟ ᱯᱚᱞᱤᱥᱤ ᱞᱮᱠᱟ ᱛᱮᱦᱚᱸ ᱢᱮᱱ ᱜᱟᱱᱚᱜᱼᱟ᱾ ᱦᱟᱹᱱᱤ ᱪᱮᱫ ᱮ ᱪᱤᱠᱟᱹᱭᱮᱫᱼᱟ, ᱦᱟᱹᱱᱤ ᱡᱟᱹᱥᱛᱤ ᱥᱚᱦᱭᱳᱜᱽ ᱮ ᱮᱢᱟᱭ ᱠᱟᱱᱟ, ᱮᱱᱠᱷᱟᱱ ᱪᱤᱠᱟᱹᱜᱼᱟ, ᱦᱟᱹᱱᱤ ᱟᱢᱟᱜ ᱡᱟᱦᱟᱸ ᱡᱮ ᱦᱚᱨ ᱫᱟᱨᱟᱢ, ᱢᱟᱱᱮ ᱦᱚᱨ ᱩᱱᱤ ᱥᱟᱞᱟᱜ ᱥᱟᱹᱜᱟᱹᱭ ᱢᱮᱱᱟᱜᱼᱟ, ᱚᱱᱟ ᱵᱟᱹᱲᱤᱡ ᱞᱮᱠᱷᱟᱱ ᱟᱢᱟᱜ ᱡᱟᱦᱟᱸ ᱡᱮ ᱟᱡᱟᱜ ᱡᱟᱦᱟᱸ ᱡᱮ ᱮᱱᱴᱨᱤ ᱯᱚᱭᱮᱱᱴ ᱮ ᱛᱮᱭᱟᱨᱮᱜᱼᱟ, ᱪᱮᱫ ᱞᱮᱠᱟᱨᱮ ᱱᱩᱭᱤᱧ ᱠᱟᱵᱽᱡᱟᱭᱮᱭᱟ ᱭᱟ ᱪᱮᱫ ᱞᱮᱠᱟᱨᱮ ᱱᱩᱭ ᱟᱨᱛᱷᱤᱠ ᱥᱛᱷᱤᱛᱤᱧ ᱫᱷᱚᱥᱛᱟ, ᱚᱱᱟ ᱪᱚᱠᱠᱚᱨ ᱨᱮ ᱟᱡ ᱡᱟᱹᱥᱛᱤ ᱦᱟᱹᱱᱤ ᱯᱨᱚᱞᱳᱵᱷᱚᱱᱮ ᱮᱢᱟᱭ ᱠᱟᱱᱟ᱾ ᱢᱮᱱᱠᱷᱟᱱ ᱵᱷᱟᱨᱚᱛ ᱟᱡ ᱞᱮᱠᱟᱛᱮ ᱡᱟᱣ ᱠᱷᱚᱱ ᱜᱮ, ᱪᱩᱸᱠᱤ ᱵᱷᱟᱨᱚᱛ ᱥᱟᱞᱟᱜ ᱡᱚᱠᱷᱚᱱ ᱜᱮ ᱜᱟᱞᱢᱟᱨᱟᱣ ᱦᱩᱭᱩᱜᱼᱟ, ᱥᱨᱤᱞᱚᱝᱠᱟ ᱨᱮᱱᱟᱜ ᱫᱚ ᱚᱴᱳᱢᱮᱴᱤᱠᱞᱤ ᱜᱟᱞᱢᱟᱨᱟᱣ ᱛᱚᱸᱜᱮᱜᱼᱟ᱾ ᱟᱨ ᱢᱟᱱᱪᱤᱛᱨ ᱨᱮᱦᱚᱸ ᱦᱟᱢᱮᱥᱟ ᱧᱮᱞ ᱠᱟᱱᱟ, ᱡᱚᱠᱷᱚᱱ ᱜᱮ ᱵᱷᱟᱨᱚᱛ ᱨᱮᱱᱟᱜ ᱢᱟᱱᱪᱤᱛᱨ ᱛᱮᱭᱟᱨᱚᱜᱼᱟ, ᱮᱱᱠᱷᱟᱱ ᱩᱱᱤ ᱥᱟᱶᱛᱮ ᱥᱨᱤᱞᱚᱝᱠᱟ ᱫᱚ ᱡᱩᱲᱟᱹᱣ ᱛᱚᱨᱟᱜᱼᱟᱭ᱾ ᱛᱚ ᱚᱱᱟ ᱞᱮᱠᱟᱛᱮ ᱢᱮᱱ ᱜᱟᱱᱚᱜᱼᱟ, ᱚᱱᱟ ᱫᱚ ᱚᱵᱷᱤᱱ ᱚᱝᱜ ᱠᱟᱱ ᱞᱮᱠᱟ ᱦᱚᱸ ᱠᱟᱛᱷᱟ ᱜᱟᱱᱚᱜᱼᱟ᱾ ᱟᱨ ᱚᱱᱟᱛᱮ ᱡᱟᱦᱟᱸ ᱛᱤᱱᱟᱹᱜ ᱜᱮ ᱮᱴᱠᱮᱴᱚᱬᱮ ᱥᱨᱤᱞᱚᱝᱠᱟ ᱨᱮ ᱥᱤᱨᱡᱟᱹᱜ ᱠᱟᱱᱟ, ᱟᱨᱛᱷᱤᱠ ᱨᱩᱯ ᱛᱮ ᱦᱩᱭᱩᱜ ᱟᱨ ᱠᱤ ᱵᱟᱝ ᱨᱟᱡᱽᱱᱤᱛᱤᱠ ᱨᱩᱯ ᱛᱮ ᱦᱩᱭᱩᱜ ᱟᱨ ᱠᱤ ᱵᱟᱝ ᱡᱟᱦᱟᱸ ᱞᱮᱠᱟᱱᱟᱜ ᱜᱮ ᱜᱚᱲᱚ ᱦᱩᱭᱩᱜ, ᱩᱱᱤ ᱢᱤᱫ, ᱢᱟᱱᱮ, ᱦᱟᱨ ᱥᱚᱢᱚᱭ ᱟᱡᱟᱜ ᱜᱚᱲᱚ ᱨᱮ ᱛᱟᱦᱮᱱ ᱠᱟᱱᱟᱭ ᱟᱨ ᱩᱱᱤ ᱚᱱᱟ ᱪᱮᱥᱴᱟ ᱨᱮᱜᱮ ᱢᱮᱱᱟᱭᱟ ᱡᱮ ᱪᱮᱫ ᱞᱮᱠᱟᱨᱮ ᱚᱱᱟ ᱫᱤᱥᱚᱢ ᱰᱮᱵᱷᱞᱚᱯᱰᱚᱜ ᱟᱨ ᱚᱸᱰᱮ ᱠᱷᱚᱱ, ᱢᱟᱱᱮ, ᱟᱡᱟᱜ ᱦᱚᱸ ᱯᱷᱟᱭᱫᱟ ᱦᱩᱭᱩᱜ ᱢᱟ, ᱤᱧᱟᱹᱜ ᱦᱚᱸ ᱯᱷᱟᱭᱫᱟ ᱦᱩᱭᱩᱜ ᱢᱟ᱾ ᱚᱱᱟ ᱥᱟᱶ ᱥᱟᱶᱛᱮ ᱪᱩᱸᱠᱤ ᱩᱱᱟᱹᱜ ᱢᱟᱨᱟᱝ ᱫᱤᱥᱚᱢ ᱪᱟᱞᱟᱣ ᱢᱮᱱᱟᱜᱼᱟ, ᱮᱱᱠᱷᱟᱱ ᱫᱚ ᱜᱚᱲᱚ ᱜᱚᱯᱚᱲᱚ ᱡᱟᱵ ᱛᱟᱠ ᱵᱟᱢ ᱛᱟᱦᱮᱱᱟ, ᱮᱱᱠᱷᱟᱱ ᱮᱴᱟᱜ ᱦᱚᱲ ᱴᱮᱠᱟᱣ ᱫᱟᱨᱟᱢ ᱫᱚ ᱟᱹᱰᱤ ᱢᱩᱥᱠᱤᱞ ᱜᱮᱭᱟ᱾ ᱢᱮᱱᱠᱷᱟᱱ ᱱᱚᱣᱟ ᱥᱤᱵᱤᱞ ᱥᱟᱹᱜᱟᱹᱭ ᱦᱚᱸ ᱪᱮᱫ ᱞᱮᱠᱟᱨᱮ ᱵᱟᱹᱲᱤᱡᱚᱜᱼᱟ, ᱚᱱᱟ ᱤᱫᱤ ᱠᱟᱛᱮ ᱪᱟᱭᱱᱟ ᱱᱤᱨᱚᱱᱛᱚᱨᱮ ᱪᱷᱩᱴᱟᱹᱣ ᱟᱠᱟᱱᱟ᱾ ᱪᱮᱫ ᱞᱮᱠᱟᱨᱮ ᱪᱟᱭᱱᱟ ᱨᱮᱱᱟᱜ ᱟᱹᱰᱤ ᱢᱟᱨᱟᱝ, ᱢᱟᱱᱮ, ᱨᱤᱥᱳᱨᱥ ᱛᱟᱦᱮᱸ ᱠᱟᱱᱟ ᱵᱷᱟᱨᱚᱛ᱾ ᱵᱷᱟᱨᱚᱛ ᱨᱮ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱢᱟᱨᱠᱮᱴᱤᱝ, ᱢᱟᱱᱮ, ᱥᱮᱠᱴᱚᱨ ᱢᱮᱱᱟᱜᱼᱟ, ᱟᱹᱰᱤ ᱜᱟᱱᱮ ᱠᱟᱵᱽᱡᱟ ᱟᱠᱟᱜᱼᱟ᱾ ᱟᱨ ᱵᱟᱹᱭ ᱵᱟᱹᱭ ᱛᱮ ᱱᱚᱜᱼᱚ ᱱᱚᱣᱟ ᱥᱮᱠᱴᱚᱨ ᱵᱟᱹᱭ ᱵᱟᱹᱭ ᱛᱮ ᱟᱡᱟᱜ ᱪᱟᱵᱟ ᱤᱫᱤᱭᱮᱜᱼᱟ, ᱮᱱᱠᱷᱟᱱ ᱚᱴᱳᱢᱮᱴᱤᱠᱞᱤ ᱩᱱᱤᱭᱟᱜ ᱡᱟᱦᱟᱸ ᱡᱮ ᱟᱨᱛᱷ ᱵᱮᱵᱚᱥᱛᱷᱟ ᱠᱟᱱᱟ, ᱩᱱᱤᱭᱟᱜ ᱪᱟᱵᱟ ᱤᱫᱤᱜ ᱠᱟᱱᱟ᱾ ᱟᱨ ᱪᱟᱵᱟ ᱤᱫᱤᱜ ᱠᱟᱱ ᱠᱷᱟᱱ ᱪᱮᱫ ᱪᱤᱠᱟᱹᱜ ᱠᱟᱱᱟ? ᱟᱡ ᱡᱟᱦᱟᱸ ᱨᱮ ᱵᱟᱝ ᱡᱟᱦᱟᱸ ᱨᱮ ᱥᱟᱵ ᱦᱩᱭ ᱟᱭᱟ᱾ ᱛᱚᱵᱮ ᱵᱷᱟᱨᱚᱛ, ᱢᱟᱱᱮ, ᱟᱨᱛᱷᱤᱠ ᱨᱩᱯ ᱛᱮ ᱟᱞᱚᱭ ᱢᱚᱡᱽᱵᱩᱛᱚᱜ ᱢᱟ, ᱟᱨ ᱩᱱᱤ ᱥᱟᱶᱛᱮ ᱡᱟᱦᱟᱸᱭ ᱠᱚᱜᱮ ᱟᱡ ᱥᱟᱶᱛᱮ ᱢᱮᱱᱟᱜ ᱠᱚ, ᱩᱱᱠᱩ ᱥᱟᱞᱟᱜ ᱡᱩᱫᱤ ᱤᱧ ᱥᱟᱹᱜᱟᱹᱭᱤᱧ ᱡᱟᱹᱥᱛᱤᱭᱟ ᱟᱨ ᱩᱱᱠᱩ ᱠᱚ ᱠᱤᱪᱷᱩ ᱡᱩᱫᱤ ᱜᱚᱲᱚᱧ ᱮᱢᱟ ᱠᱚᱣᱟ, ᱮᱱᱠᱷᱟᱱ ᱵᱷᱟᱨᱚᱛ ᱚᱴᱳᱢᱮᱴᱤᱠᱞᱤ ᱮᱠᱞᱟᱭ ᱯᱟᱲᱟᱜᱼᱟ᱾ ᱟᱨ ᱮᱠᱞᱟ ᱞᱮᱱᱠᱷᱟᱱᱮ ᱪᱮᱫ ᱪᱤᱠᱟᱹᱜᱼᱟ? ᱚᱴᱳᱢᱮᱴᱤᱠᱞᱤ ᱟᱨᱦᱚᱸ ᱩᱱᱤ ᱤᱧ ᱥᱟᱢᱟᱝ ᱛᱮ ᱦᱤᱡᱩᱜᱼᱟ, ᱤᱧ ᱥᱩᱨ ᱛᱮ ᱦᱤᱡᱩᱜᱼᱟᱭ, ᱟᱨ ᱵᱟᱹᱭ ᱵᱟᱹᱭ ᱛᱮ ᱪᱤᱠᱟᱹᱜᱼᱟ? ᱫᱳᱥᱛᱟᱱᱟ ᱦᱩᱭ ᱞᱮᱱᱠᱷᱟᱱ ᱟᱨᱚ ᱤᱧᱟᱹᱜ ᱡᱟᱦᱟᱸ ᱡᱮ ᱢᱟᱲᱟᱝ ᱠᱷᱚᱱ ᱡᱟᱦᱟᱸ ᱢᱟᱨᱠᱮᱴᱤᱝ ᱡᱟᱦᱟᱸ ᱛᱟᱦᱮᱸ ᱠᱟᱱᱟ ᱛᱤᱧ ᱯᱩᱨᱟᱹ ᱵᱷᱟᱨᱚᱛ ᱨᱮ, ᱚᱱᱟ ᱟᱨᱦᱚᱸ ᱡᱟᱹᱥᱛᱤ ᱨᱩᱣᱟᱹᱲᱚᱜᱼᱟ᱾ ᱟᱨ ᱵᱷᱟᱨᱚᱛ ᱚᱱᱮ ᱡᱮ ᱡᱟᱦᱟᱸ ᱰᱮᱵᱷᱞᱚᱯᱤᱝ ᱪᱷᱮᱛᱨᱚ ᱨᱮ ᱡᱟᱦᱟᱸᱭ ᱛᱟᱦᱮᱸ ᱠᱟᱱᱟ, ᱡᱮ ᱞᱟᱦᱟᱜ ᱠᱟᱱ ᱛᱟᱦᱮᱸ ᱠᱟᱱᱟᱭ, ᱟᱨᱚ ᱞᱟᱦᱟᱜ ᱡᱟᱭᱜᱟ ᱨᱮ ᱩᱱᱤ ᱟᱨᱦᱚᱸ ᱞᱟᱦᱟ ᱠᱷᱚᱱᱮ ᱥᱟᱦᱟ ᱤᱫᱤᱜᱼᱟ ᱟᱨ ᱟᱨᱛᱷᱤᱠ ᱥᱛᱷᱤᱛᱤ ᱟᱨᱚ ᱠᱚᱢᱡᱳᱨ ᱤᱫᱤᱜᱼᱟ᱾ ᱢᱟᱱᱮ ᱟᱨᱦᱚᱸ ᱚᱱᱟ ᱢᱮᱱ ᱜᱟᱱᱚᱜᱼᱟ, ᱟᱨᱛᱷᱤᱠ ᱥᱛᱷᱤᱛᱤ ᱠᱷᱟᱨᱟᱯ ᱞᱮᱱᱠᱷᱟᱱ, ᱢᱟᱱᱮ, ᱱᱚᱰᱮ ᱵᱟᱹᱭ ᱵᱟᱹᱭ ᱛᱮ ᱟᱡᱟᱜ ᱟᱫᱷᱤᱯᱚᱛᱛᱚ ᱡᱟᱢᱟᱜᱼᱟ ᱟᱨ ᱪᱟᱭᱱᱟ ᱜᱮ ᱟᱡ ᱦᱚᱸ, ᱢᱟᱱᱮ, ᱵᱚᱥ ᱞᱮᱠᱟᱛᱮ ᱛᱮᱭᱟᱨᱚᱜᱼᱟᱭ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱡᱟᱦᱟᱸ ᱞᱮᱠᱟ ᱪᱟᱭᱱᱟ ᱦᱚᱸ ᱠᱩᱨᱩᱢᱩᱴᱩ ᱨᱮ ᱢᱮᱱᱟᱜ ᱠᱚᱣᱟ ᱥᱨᱤᱞᱚᱝᱠᱟ ᱥᱟᱞᱟᱜ ᱜᱟᱛᱮ ᱥᱟᱹᱜᱟᱹᱭ ᱫᱚᱦᱚ, ᱚᱱᱛᱮ ᱵᱟᱝᱞᱟᱫᱮᱥ, ᱵᱷᱩᱴᱟᱱ, ᱱᱚᱛᱮ ᱱᱮᱯᱟᱞ, ᱟᱯᱷᱜᱟᱱᱤᱥᱛᱟᱱ, ᱯᱟᱠᱤᱥᱛᱟᱱ ᱢᱟ ᱢᱮᱱᱟᱜ ᱠᱚᱜᱮᱭᱟ, ᱡᱟᱛᱮ ᱤᱱᱰᱤᱭᱟ ᱯᱨᱮᱥᱟᱨ ᱠᱚ ᱮᱢ ᱫᱟᱲᱮᱭᱟᱠᱚᱣᱟ᱾ ᱚᱱᱟ ᱠᱷᱟᱹᱛᱤᱨ ᱤᱱᱰᱤᱭᱟ ᱦᱚᱸ ᱩᱪᱤᱛ ᱱᱚᱰᱮ ᱩᱱᱠᱩ ᱦᱚᱸ ᱠᱩᱨᱩᱢᱩᱴᱩ ᱠᱚ ᱦᱟᱛᱟᱣ ᱢᱟ, ᱜᱚᱴᱟ ᱥᱟᱢᱟᱝ ᱥᱮᱫ ᱡᱟᱦᱟᱸ ᱥᱨᱤᱞᱚᱝᱠᱟ ᱢᱮᱱᱟᱜ ᱠᱟᱫᱟ, ᱱᱮᱯᱟᱞ ᱢᱮᱱᱟᱜ ᱠᱟᱫᱟ, ᱵᱟᱝᱞᱟᱫᱮᱥ ᱢᱮᱱᱟᱜ ᱠᱟᱫᱟ, ᱱᱩᱠᱩ ᱥᱟᱞᱟᱜ ᱜᱟᱛᱮ ᱥᱟᱹᱜᱟᱹᱭ ᱵᱷᱟᱜᱮ ᱫᱚᱦᱚ ᱞᱟᱹᱜᱤᱫ, ᱡᱟᱛᱮ ᱪᱟᱭᱱᱟ ᱟᱴᱚᱠ ᱜᱟᱱᱚᱜᱼᱟ᱾ ᱟᱭᱢᱟ ᱥᱟᱨᱦᱟᱣ ᱫᱚᱥᱢᱚᱛ ᱥᱚᱨᱮᱱ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ᱾ ᱡᱚᱦᱟᱨ᱾ ᱡᱟᱦᱟᱸ ᱞᱮᱠᱟ ᱟᱨᱛᱷᱤᱠ ᱥᱚᱝᱠᱚᱴ ᱨᱮ ᱢᱮᱱᱟᱜ ᱠᱚᱣᱟ ᱥᱨᱤᱞᱚᱝᱠᱟ, ᱟᱨ ᱱᱚᱣᱟ ᱞᱟᱹᱜᱤᱫ ᱡᱟᱦᱟᱸ ᱯᱨᱮᱥᱤᱰᱮᱱᱴ ᱠᱚ ᱛᱟᱦᱮᱸ ᱠᱟᱱᱟ, ᱯᱨᱮᱥᱤᱰᱮᱱᱴ ᱡᱟᱦᱟᱸᱭ ᱛᱟᱦᱮᱸ ᱠᱟᱱᱟᱭ ᱜᱳᱛᱟᱵᱟᱭᱟ ᱨᱟᱡᱟᱯᱟᱠᱥᱮ, ᱩᱱᱤ ᱠᱚ ᱵᱟᱹᱛᱤᱞ ᱠᱟᱫᱮᱭᱟ᱾ ᱱᱟᱣᱟ ᱯᱨᱮᱥᱤᱰᱮᱱᱴ ᱦᱩᱭ ᱠᱟᱱᱟ ᱨᱟᱱᱤᱞ ᱣᱤᱠᱨᱮᱢᱟ ᱥᱤᱝᱜᱷᱮ, ᱟᱨ ᱯᱨᱟᱭᱤᱢ ᱢᱤᱱᱤᱥᱴᱟᱨ ᱦᱚᱸ ᱱᱟᱣᱟᱭ ᱦᱩᱭ ᱠᱟᱱᱟ ᱫᱤᱱᱮᱥ ᱜᱩᱱᱟᱣᱟᱨᱫᱷᱟᱱᱮ ᱦᱩᱭ ᱟᱠᱟᱱᱟᱭ᱾ ᱟᱨ ᱱᱩᱠᱤᱱ ᱵᱟᱨᱭᱟ ᱞᱤᱰᱟᱨ ᱡᱟᱦᱟᱸᱭ ᱢᱮᱱᱟᱜ ᱠᱤᱱᱟ, ᱱᱩᱠᱤᱱ ᱰᱤᱯᱞᱳᱢᱮᱴᱤᱠ ᱞᱤᱰᱟᱨ, ᱱᱩᱠᱤᱱ ᱪᱮᱥᱴᱟᱭ ᱫᱟᱠᱤᱱ ᱡᱟᱛᱮ ᱥᱨᱤᱞᱚᱝᱠᱟ ᱟᱨᱦᱚᱸ ᱩᱛᱱᱟᱹᱣ ᱰᱟᱦᱟᱨ ᱥᱮᱫ ᱪᱟᱞᱟᱜᱼᱟ᱾ ᱱᱤᱛ ᱚᱠᱛᱚ ᱦᱩᱭ ᱠᱟᱱᱟ ᱱᱚᱰᱮ ᱫᱚ ᱵᱤᱫᱟᱹᱭ ᱦᱟᱛᱟᱣ ᱨᱮᱭᱟᱜ᱾ ᱛᱮᱦᱮᱧ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾